ᱦᱚᱞᱟ ᱡᱟᱦᱟᱸ ᱵᱤᱨᱵᱟᱦᱟ ᱫᱟᱹᱭ ᱴᱷᱮᱱ ᱥᱮ ᱢᱮᱰᱟᱢ ᱴᱷᱮᱱ ᱡᱟᱦᱟᱸ ᱟᱵᱚᱣᱟᱜ ᱱᱚᱜᱼᱚ ᱱᱚᱝᱠᱟᱱ ᱥᱟᱹᱜᱟᱹᱭ ᱥᱟᱭᱜᱟᱫ ᱮᱱᱟ, ᱱᱚᱣᱟ ᱫᱚ ᱨᱟᱡᱽᱟᱹᱨᱤ ᱞᱮᱠᱟᱛᱮ ᱥᱮ ᱥᱚᱨᱠᱟᱨᱤ ᱯᱨᱚᱥᱟᱥᱚᱱᱤᱠ ᱞᱮᱠᱟᱛᱮ ᱥᱮ ᱥᱟᱱᱛᱟᱲ ᱡᱟᱹᱛᱤ ᱠᱚ ᱥᱟᱶᱛᱮ ᱮᱴᱟᱜ ᱡᱟᱹᱛᱤ ᱵᱚᱭᱦᱟ ᱠᱚᱣᱟᱜ ᱢᱤᱫᱴᱤᱝ ᱵᱷᱤᱛᱤᱨ ᱵᱷᱤᱛᱤᱨ ᱛᱮ ᱚᱠᱟ ᱞᱮᱠᱟᱱᱟᱜ ᱢᱤᱫᱴᱤᱝ ᱦᱟᱲᱟᱫ, ᱢᱟᱱᱮ ᱚᱠᱟ ᱞᱮᱠᱟᱱᱟᱜ ᱡᱮ ᱢᱤᱫᱴᱤᱝ ᱥᱟᱭᱜᱟᱫ, ᱱᱚᱝᱠᱟᱱᱟᱜ ᱥᱟᱹᱜᱟᱹᱭ ᱚᱠᱟ ᱦᱚᱸ ᱟᱞᱮ ᱵᱟᱞᱮ ᱵᱩᱡᱽ ᱫᱟᱲᱮᱭᱟᱜᱼᱟ᱾ ᱱᱤᱭᱟᱹ ᱢᱟᱲᱟᱝ ᱧᱮᱯᱮᱞ ᱟᱠᱟᱱᱟᱭ, ᱨᱚᱯᱚᱲ ᱟᱠᱟᱱᱟᱭ, ᱦᱚᱞᱟ ᱫᱚ ᱪᱮᱫᱟᱜ ᱵᱟᱭ ᱧᱮᱯᱮᱞ ᱨᱚᱯᱚᱲ ᱞᱮᱱᱟ? ᱪᱤᱴᱷᱤ ᱮᱢ ᱠᱟᱛᱮ ᱦᱚᱞᱚ ᱱᱚᱣᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱛᱮᱦᱮᱧ 200 ᱠᱤᱞᱳᱢᱤᱴᱟᱨ ᱥᱟᱺᱜᱤᱧ ᱠᱷᱚᱱ ᱠᱚ ᱦᱮᱡ ᱞᱮᱱ ᱛᱟᱵᱚᱱᱟ, ᱥᱤᱢ ᱨᱟᱜ ᱨᱮᱠᱚ ᱩᱰᱩᱝ ᱞᱮᱱᱟ᱾ ᱫᱤᱱᱟᱹᱢ ᱠᱷᱚᱵᱚᱨ ᱧᱮᱞᱮᱫ ᱥᱟᱱᱟᱢ ᱠᱚ ᱥᱟᱹᱜᱩᱱ ᱫᱟᱨᱟᱢ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱨ ᱛᱮᱦᱮᱧ ᱦᱚᱸ ᱢᱤᱫ ᱜᱟᱞᱚᱪ ᱜᱟᱯᱟᱞᱢᱟᱨᱟᱣ ᱟᱠᱷᱲᱟ ᱨᱮ ᱛᱮᱦᱮᱧ ᱢᱤᱫᱴᱟᱝ ᱯᱟᱨᱜᱟᱱᱟ ᱵᱟᱵᱟ ᱵᱚᱱ ᱧᱟᱢ ᱟᱠᱟᱫᱮᱭᱟ, ᱡᱟᱦᱟᱸ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱨᱤᱱᱤᱡ, ᱱᱤᱛᱚᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱜᱚᱰᱮᱛ ᱵᱟᱵᱟ ᱠᱟᱱᱟᱭ, ᱥᱚᱢᱟᱭ ᱦᱟᱸᱥᱫᱟ ᱵᱚᱱ ᱧᱟᱢ ᱟᱠᱟᱫᱮᱭᱟ᱾ ᱟᱫᱚ ᱚᱱᱟ ᱛᱮᱦᱮᱧᱟᱜ ᱡᱟᱦᱟᱸ ᱱᱚᱣᱟ ᱜᱟᱯᱟᱞᱢᱟᱨᱟᱣ, ᱛᱮᱦᱮᱧ ᱟᱵᱚ ᱥᱟᱱᱟᱢ ᱠᱚᱜᱮ ᱵᱚᱱ ᱵᱟᱲᱟᱭᱟ ᱱᱤᱛᱚᱜ ᱡᱟᱦᱟᱸ ᱞᱮᱠᱟ ᱟᱹᱫᱤᱵᱟᱹᱥᱤ ᱠᱚ ᱡᱟᱦᱟᱸ ᱞᱮᱠᱟ ᱫᱮᱣᱪᱟ ᱯᱟᱪᱟᱢᱤ, ᱚᱱᱟ ᱥᱟᱶ ᱥᱟᱶᱛᱮ ᱯᱩᱨᱩᱞᱤᱭᱟᱹ, ᱢᱟᱱᱮ ᱟᱡᱚᱫᱤᱭᱟᱹ ᱯᱩᱨᱩᱞᱤᱭᱟᱹ ᱨᱮᱱᱟᱜ ᱥᱮᱸᱫᱽᱨᱟ ᱥᱩᱛᱟᱹᱱ ᱴᱟᱺᱰᱤ ᱤᱫᱤ ᱠᱟᱛᱮ, ᱟᱨ ᱠᱤᱪᱷᱩ ᱫᱤᱱ ᱞᱟᱦᱟ ᱨᱮ ᱡᱟᱦᱟᱸ ᱥᱤᱫᱩ ᱠᱟᱹᱱᱦᱩ ᱢᱤᱥᱚᱱ ᱤᱫᱤ ᱠᱟᱛᱮ ᱡᱟᱦᱟᱸ ᱞᱮᱠᱟ ᱟᱵᱚ ᱱᱚᱣᱟ ᱯᱷᱚᱨᱮᱥᱴ ᱰᱤᱯᱟᱨᱴᱢᱮᱱᱴ ᱨᱮ ᱠᱷᱚᱱᱟᱜ ᱱᱤᱛᱚᱜ ᱡᱟᱦᱟᱸ ᱞᱮᱠᱟ ᱟᱵᱚ ᱟᱹᱫᱤᱵᱟᱹᱥᱤ ᱠᱚ ᱞᱟᱜᱟ ᱦᱚᱪᱚ ᱠᱮᱫ ᱵᱚᱱᱟ, ᱱᱚᱣᱟ ᱞᱮᱠᱟᱛᱮ ᱡᱟᱦᱟᱸ ᱞᱮᱠᱟ ᱟᱵᱚ ᱦᱚᱞᱟ ᱥᱟᱱᱟᱢ ᱠᱚᱜᱮ ᱵᱚᱱ ᱧᱮᱞ ᱟᱠᱟᱫ ᱜᱮᱭᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱱᱟ ᱥᱟᱶ ᱥᱟᱶᱛᱮ ᱟᱨᱦᱚᱸ ᱟᱹᱰᱤ ᱟᱭᱢᱟ ᱱᱤᱝᱠᱟᱹ ᱥᱚᱝᱜᱚᱴᱷᱚᱱ ᱠᱚ ᱛᱟᱦᱮᱸ ᱠᱟᱱᱟ, ᱡᱟᱦᱟᱸ ᱫᱚ ᱯᱨᱟᱠᱨᱤᱛᱤᱠ ᱵᱟᱧᱪᱟᱣ, ᱟᱹᱫᱤᱵᱟᱹᱥᱤ ᱵᱟᱧᱪᱟᱣ, ᱱᱤᱝᱠᱟᱹ ᱥᱚᱝᱜᱚᱴᱷᱚᱱ ᱠᱚ ᱢᱤᱫ ᱡᱩᱢᱤᱫ ᱠᱟᱛᱮ ᱡᱟᱦᱟᱸ ᱞᱮᱠᱟ ᱱᱚᱰᱮᱱᱤᱡ ᱢᱚᱱᱛᱨᱤ, ᱟᱵᱚ ᱯᱷᱚᱨᱮᱥᱴ ᱢᱤᱱᱤᱥᱴᱟᱨ ᱢᱚᱱᱛᱨᱤ ᱥᱮ ᱵᱤᱨ ᱵᱟᱦᱟ ᱥᱟᱶ ᱠᱚ ᱨᱚᱯᱚᱲ ᱧᱟᱯᱟᱢ ᱞᱟᱹᱜᱤᱫ ᱡᱟᱦᱟᱸ ᱞᱮᱠᱟ ᱠᱚ ᱪᱟᱞᱟᱣ ᱞᱮᱱᱟ, ᱢᱮᱱᱠᱷᱟᱱ ᱚᱱᱟᱨᱮ ᱡᱟᱦᱟᱸ ᱞᱮᱠᱟ ᱵᱟᱲᱟᱭ ᱠᱟᱱᱟ ᱡᱮ ᱚᱸᱰᱮ ᱡᱟᱦᱟᱸ ᱟᱵᱚ ᱢᱚᱱᱛᱨᱤ ᱵᱤᱨ ᱵᱟᱦᱟ ᱦᱟᱸᱥᱫᱟ, ᱩᱱᱠᱩ ᱥᱟᱶ ᱵᱟᱭ ᱧᱟᱯᱟᱢ ᱟᱠᱟᱱᱟ ᱟᱨ ᱟᱠᱚ ᱡᱟᱦᱟᱸ ᱢᱮᱢᱳᱨᱮᱱᱰᱟᱢ ᱮᱢ ᱨᱮᱱᱟᱜ ᱠᱟᱛᱷᱟ ᱛᱟᱦᱮᱸ ᱠᱟᱱ ᱛᱟᱠᱚᱣᱟ, ᱱᱚᱣᱟ ᱵᱟᱠᱚ ᱮᱢ ᱫᱟᱲᱮ ᱠᱟᱣᱫᱮᱭᱟ᱾ ᱟᱫᱚ ᱚᱱᱟ ᱠᱚ ᱤᱫᱤ ᱠᱟᱛᱮ ᱜᱮ ᱛᱮᱦᱮᱧ ᱫᱚ ᱱᱚᱣᱟ ᱜᱟᱞᱚᱪ ᱜᱟᱯᱟᱞᱢᱟᱨᱟᱣ ᱨᱮ ᱡᱟᱹᱥᱛᱤ ᱠᱟᱭᱛᱮ ᱵᱚᱱ ᱵᱟᱲᱟᱭᱟᱵᱚᱱ᱾ ᱟᱨ ᱚᱱᱟ ᱞᱮᱠᱟᱛᱮ ᱛᱮᱦᱮᱧ ᱟᱵᱚ ᱵᱚᱱ ᱧᱟᱢ ᱟᱠᱟᱫᱟ ᱡᱷᱟᱲᱜᱨᱟᱢ ᱡᱮᱞᱟ ᱯᱟᱦᱴᱟ ᱠᱷᱚᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱡᱮᱞᱟ ᱜᱚᱰᱮᱛ ᱥᱚᱢᱟᱭ ᱦᱟᱸᱥᱫᱟ ᱜᱚᱢᱠᱮ᱾ ᱟᱨ ᱜᱚᱢᱠᱮ, ᱢᱮᱱᱠᱷᱟᱱ ᱟᱞᱮ ᱫᱤᱱᱟᱹᱢ ᱠᱷᱚᱵᱚᱨ ᱯᱟᱦᱴᱟ ᱠᱷᱚᱱᱟᱜ ᱥᱟᱹᱜᱩᱱ ᱫᱟᱨᱟᱢ᱾ ᱥᱟᱹᱜᱩᱱ ᱫᱟᱨᱟᱢ, ᱡᱚᱦᱟᱨ ᱜᱮ᱾ ᱟᱫᱚ ᱯᱟᱨᱜᱟᱱᱟ ᱵᱟᱵᱟ, ᱡᱟᱦᱟᱸ ᱞᱮᱠᱟ ᱦᱚᱞᱟ ᱡᱟᱦᱟᱸ ᱞᱮᱠᱟ ᱵᱟᱲᱟᱭᱮᱱᱟ ᱡᱮ ᱟᱯᱮᱱᱟᱜ ᱵᱤᱨ ᱵᱟᱦᱟ, ᱡᱟᱦᱟᱸ ᱟᱵᱚ ᱱᱤᱛᱚᱜ ᱵᱤᱨ ᱢᱚᱱᱛᱨᱤ ᱢᱮᱱᱟᱭ ᱛᱟᱵᱚᱱᱟ ᱵᱤᱨ ᱵᱟᱦᱟ ᱦᱟᱸᱥᱫᱟ, ᱱᱩᱭ ᱥᱟᱶ ᱧᱟᱯᱟᱢ ᱯᱮ ᱫᱩᱠᱟᱹᱱᱟᱯᱮ, ᱢᱮᱱᱠᱷᱟᱱ ᱚᱱᱟ ᱡᱟᱭᱜᱟ ᱨᱮ ᱡᱟᱦᱟᱸ ᱞᱮᱠᱟ ᱪᱤᱛᱟᱹᱨ ᱠᱚ ᱧᱮᱞ ᱮᱱᱟ, ᱡᱟᱦᱟᱸ ᱞᱮᱠᱟ ᱚᱸᱰᱮ ᱵᱟᱲᱟᱭ ᱧᱟᱢ ᱮᱱᱟ, ᱱᱚᱣᱟ ᱠᱟᱛᱷᱟ ᱨᱮᱞᱟᱝ ᱦᱤᱡᱩᱜ ᱜᱮᱭᱟ᱾ ᱢᱮᱱᱠᱷᱟᱱ ᱱᱚᱰᱮ ᱯᱳᱭᱞᱳ ᱟᱢ ᱱᱚᱰᱮ ᱞᱟᱹᱭ ᱛᱟᱵᱚᱱ ᱢᱮ, ᱡᱟᱦᱟᱸ ᱠᱩᱠᱞᱤ ᱛᱟᱦᱮᱱ ᱠᱟᱱᱟ ᱟᱹᱵᱤᱱ ᱴᱷᱮᱱ, ᱡᱮ ᱟᱯᱮ ᱦᱚᱞᱟ ᱡᱟᱦᱟᱸ ᱵᱤᱨᱵᱟᱦᱟ ᱦᱟᱸᱥᱫᱟ ᱥᱟᱶ ᱡᱟᱦᱟᱸ ᱜᱟᱯᱟᱞᱢᱟᱨᱟᱣ ᱞᱟᱹᱜᱤᱫ ᱯᱮ ᱫᱩᱠᱟᱱᱟ ᱥᱮ ᱡᱟᱦᱟᱸ ᱧᱟᱯᱟᱢ ᱞᱟᱹᱜᱤᱫ ᱯᱮ ᱫᱩᱠᱟᱱᱟ, ᱚᱱᱟ ᱫᱚ ᱪᱮᱫ ᱞᱟᱹᱜᱤᱫ ᱯᱮ ᱫᱩᱠᱟᱱᱟ, ᱱᱚᱣᱟᱴᱟᱜ ᱠᱟᱹᱴᱤᱡ ᱮᱢ ᱞᱟᱹᱭ ᱞᱮᱛᱟᱞᱟᱝ ᱠᱷᱟᱱ ᱱᱟᱯᱟᱭ ᱠᱚᱜᱼᱟ᱾ ᱦᱚᱞᱟ 23 ᱚᱠᱴᱳᱵᱚᱨ 2022 ᱯᱨᱚᱠᱨᱤᱛᱤ ᱵᱟᱪᱟᱣ ᱳ ᱟᱹᱫᱤᱵᱟᱹᱥᱤ ᱵᱟᱪᱟᱣ ᱢᱚᱧᱪᱚ ᱯᱟᱦᱴᱟ ᱠᱷᱚᱱ ᱡᱷᱟᱲᱜᱨᱟᱢ ᱡᱮᱞᱟ ᱯᱟᱨᱜᱟᱱᱟ ᱵᱟᱵᱟ ᱪᱤᱴᱷᱤ ᱠᱚ ᱠᱩᱞ ᱟᱫᱮ ᱛᱟᱦᱮᱸᱫ ᱵᱟᱨᱥᱤᱧ ᱜᱟᱱ ᱢᱟᱲᱟᱝ, ᱡᱮ ᱱᱚᱰᱮ ᱵᱤᱨᱵᱟᱦᱟ ᱦᱟᱸᱥᱫᱟ ᱵᱤᱨ ᱯᱨᱚᱛᱤᱢᱚᱱᱛᱨᱤ ᱥᱟᱶᱛᱮ ᱟᱭᱢᱟ ᱫᱚᱯᱛᱚᱨ ᱨᱤᱱᱤᱡ ᱢᱚᱱᱛᱨᱤ ᱞᱮᱠᱟ ᱢᱮᱱᱟᱭᱟ᱾ ᱦᱳᱭ᱾ ᱟᱫᱚ ᱱᱩᱭ ᱴᱷᱮᱱ ᱟᱡᱚᱫᱤᱭᱟᱹ ᱵᱩᱨᱩ ᱨᱮ ᱡᱟᱦᱟᱸ ᱟᱱᱟᱴ ᱠᱚ ᱥᱤᱨᱡᱟᱹᱣ ᱠᱟᱱᱟ, ᱚᱱᱟ ᱨᱮᱱᱟᱜ ᱥᱟᱞᱟ ᱜᱚᱴᱟ ᱥᱮ ᱚᱸᱰᱮᱱᱟᱜ ᱟᱱᱟᱴ ᱠᱚ ᱡᱟᱛᱮ ᱟᱞᱚ ᱦᱩᱭᱩᱜ ᱢᱟ, ᱱᱚᱝᱠᱟᱱᱟᱜ ᱨᱮᱸᱜᱮᱡ ᱨᱟᱵᱟᱝ ᱠᱟᱛᱷᱟ ᱟᱛᱮ ᱦᱮᱡ ᱞᱮᱱ ᱛᱟᱵᱚᱱ ᱛᱟᱦᱮᱸ ᱠᱚ ᱯᱩᱨᱩᱞᱤᱭᱟᱹ ᱠᱷᱚᱱ ᱜᱚᱢᱠᱮ ᱠᱚ᱾ ᱟᱫᱚ ᱱᱚᱣᱟ ᱨᱮᱫᱚ ᱡᱷᱟᱲᱜᱨᱟᱢ ᱡᱮᱞᱟ ᱠᱷᱚᱱ ᱫᱚ ᱜᱚᱲᱚ ᱞᱮᱠᱟ ᱛᱮᱜᱮ ᱛᱟᱦᱮᱸ ᱦᱩᱭ ᱞᱮᱱᱟ᱾ ᱩᱱᱠᱩ ᱠᱚ ᱱᱮᱦᱚᱨ ᱞᱮᱱᱟ ᱡᱮᱞᱟ ᱯᱟᱨᱜᱟᱱᱟ ᱵᱟᱵᱟ ᱴᱷᱮᱱ, ᱯᱟᱨᱜᱟᱱᱟ ᱵᱟᱵᱟ, ᱡᱷᱟᱲᱜᱨᱟᱢ ᱡᱮᱞᱟ ᱛᱮᱞᱮ ᱥᱮᱱᱚᱜ ᱠᱟᱱᱟ, ᱟᱯᱮ ᱠᱚᱦᱚᱸ ᱡᱩᱫᱤ ᱦᱚᱨ ᱫᱤᱥᱟᱹ ᱯᱮ ᱩᱫᱩᱜ ᱟᱞᱮᱭᱟ, ᱟᱹᱰᱤ ᱱᱟᱯᱟᱭᱚᱜᱼᱟ᱾ ᱛᱟᱦᱞᱮ ᱱᱟᱯᱟᱭ ᱛᱮ ᱥᱮᱴᱮᱨ ᱠᱟᱛᱮ ᱫᱟᱹᱵᱤ ᱥᱟᱯᱟᱵ ᱥᱟᱠᱟᱢ ᱠᱚ ᱱᱚᱣᱟ ᱵᱚᱱ ᱮᱢ ᱪᱟᱞᱟᱭᱟ ᱟᱨ ᱵᱚᱱ ᱵᱩᱜᱤ ᱵᱟᱹᱲᱤᱡ ᱵᱚᱱ ᱨᱚᱯᱚᱲᱟ, ᱱᱚᱣᱟ ᱠᱟᱛᱷᱟ ᱛᱟᱦᱮᱸ ᱠᱟᱱᱟ᱾ ᱟᱪᱪᱷᱟ, ᱱᱚᱜᱼᱚᱭ ᱡᱟᱦᱟᱸ ᱫᱟᱹᱵᱤ ᱥᱟᱠᱟᱢ ᱠᱚᱢ ᱞᱟᱹᱭ, ᱫᱟᱹᱵᱤ ᱥᱟᱠᱟᱢ ᱯᱮ ᱮᱢᱟᱭᱟ ᱯᱮ, ᱢᱮᱱᱠᱷᱟᱱ ᱱᱚᱣᱟ ᱫᱟᱹᱵᱤ ᱥᱟᱠᱟᱢ ᱠᱚ ᱢᱩᱫᱽᱨᱮ ᱪᱮᱫ ᱪᱮᱫ ᱫᱟᱹᱵᱤ ᱠᱚ ᱛᱟᱦᱮᱸ ᱠᱟᱱᱟ ᱱᱤᱛᱚᱜ ᱫᱚ? ᱚᱸᱰᱮ ᱫᱟᱹᱵᱤ ᱥᱟᱠᱟᱢ ᱫᱚ ᱯᱳᱭᱞᱳ ᱛᱮ ᱡᱟᱦᱟᱸ ᱢᱮᱱᱟᱜ ᱫᱚ, ᱦᱳᱭ᱾ ᱴᱷᱩᱨᱜᱟ ᱯᱨᱚᱠᱚᱞᱯᱚ ᱨᱮᱱᱟᱜ ᱠᱟᱛᱷᱟ ᱫᱚᱢᱮ ᱜᱮ ᱨᱚᱲ ᱟᱠᱟᱱᱟ᱾ ᱟᱪᱪᱷᱟ᱾ ᱵᱟᱸᱫᱩᱞᱟᱱᱟ, ᱠᱟᱴᱷᱟᱞ ᱡᱚᱞ, ᱱᱚᱜᱼᱚ ᱱᱚᱣᱟ ᱡᱟᱭᱜᱟ ᱠᱚ ᱡᱟᱦᱟᱸ ᱢᱮᱱᱟᱜᱼᱟ, ᱢᱟᱨᱟᱝ ᱵᱩᱨᱩ ᱰᱩᱝᱨᱤ, ᱱᱚᱣᱟ ᱡᱟᱭᱜᱟ ᱠᱚ ᱢᱮᱱᱟᱜᱼᱟ᱾ ᱟᱵᱚ ᱡᱩᱜᱽ ᱡᱟᱯᱟᱜ ᱠᱷᱚᱱ ᱯᱟᱹᱦᱤᱞ ᱦᱟᱯᱲᱟᱢ ᱠᱷᱚᱱᱟᱜ ᱠᱷᱚᱱ ᱥᱟᱱᱛᱟᱲ ᱥᱟᱶᱛᱟ ᱨᱮᱱᱟᱜ ᱟᱹᱰᱤ ᱢᱟᱨᱟᱝ ᱵᱤᱪᱟᱹᱨ ᱟᱪᱟᱨ ᱫᱚᱨᱵᱟᱨ ᱨᱮᱱᱟᱜ ᱡᱟᱦᱟᱸ ᱞᱚᱼᱵᱤᱨ ᱥᱩᱛᱟᱹᱱ ᱴᱟᱺᱰᱤ, ᱚᱱᱟ ᱢᱮᱱᱟᱜ ᱛᱟᱵᱚᱱᱟ᱾ ᱥᱟᱱᱛᱟᱲ ᱠᱚᱣᱟᱜ ᱫᱷᱚᱨᱚᱢ ᱨᱮᱱᱟᱜ, ᱞᱟᱠᱪᱟᱨ ᱨᱮᱱᱟᱜ, ᱥᱮᱸᱫᱽᱨᱟ ᱠᱟᱨᱠᱟ ᱨᱮᱱᱟᱜ ᱥᱟᱱᱟᱢᱟᱜ ᱠᱟᱛᱷᱟ ᱠᱚ ᱚᱸᱰᱮ ᱨᱚᱯᱚᱲ ᱛᱟᱵᱚᱱᱟ ᱠᱚ᱾ ᱚᱱᱟ ᱥᱩᱛᱟᱹᱱ ᱴᱟᱺᱰᱤ, ᱚᱱᱟ ᱦᱚᱸ ᱱᱤᱞᱟᱹᱢᱚᱜ ᱠᱟᱱᱟ᱾ ᱥᱟᱶ ᱥᱟᱶᱛᱮ ᱚᱸᱰᱮᱱ ᱡᱟᱦᱟᱸᱭ ᱟᱹᱛᱩ ᱦᱚᱲ ᱠᱚ ᱢᱮᱱᱟᱜ ᱠᱚ ᱛᱟᱵᱚᱱᱟ, ᱟᱠᱚᱣᱟᱜ ᱚᱲᱟᱜ ᱫᱩᱣᱟᱹᱨ, ᱟᱠᱚᱣᱟᱜ ᱪᱟᱥᱵᱟᱥ, ᱥᱟᱱᱟᱢᱟᱜ ᱠᱷᱚᱛᱤᱜᱼᱟ᱾ ᱥᱟᱶ ᱥᱟᱶᱛᱮ ᱫᱤᱥᱚᱢ ᱡᱟᱠᱟᱛ ᱨᱮ, ᱫᱷᱟᱹᱨᱛᱤ ᱡᱟᱠᱟᱛ ᱨᱮ ᱟᱹᱰᱤ ᱢᱟᱨᱟᱝ ᱡᱟᱦᱟᱸ ᱟᱱᱟᱴ ᱥᱤᱨᱡᱟᱹᱜᱼᱟ, ᱵᱤᱨ ᱠᱚ ᱚᱸᱰᱮᱱᱟᱜ ᱫᱷᱚᱝᱥᱚᱜ ᱠᱟᱱᱟ᱾ ᱦᱳᱭ᱾ ᱯᱨᱚᱠᱨᱤᱛᱤ ᱨᱮᱱᱟᱜ ᱵᱷᱟᱨᱥᱟᱢᱢᱚ ᱵᱟᱹᱲᱤᱡᱚᱜ ᱠᱟᱱᱟ, ᱱᱚᱥᱴᱚᱜ ᱠᱟᱱᱟ᱾ ᱱᱚᱣᱟ ᱠᱚ ᱵᱟᱧᱪᱟᱣ ᱞᱟᱹᱜᱤᱫ ᱛᱮᱜᱮ ᱟᱹᱫᱤᱵᱟᱹᱥᱤ ᱥᱚᱢᱟᱡᱽ ᱨᱮᱱ, ᱥᱟᱱᱛᱟᱲ ᱥᱚᱢᱟᱡᱽ ᱨᱮᱱ ᱥᱮ ᱥᱟᱱᱛᱟᱲ ᱥᱟᱶᱛᱟ ᱨᱮᱱ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ ᱱᱚᱣᱟ ᱵᱟᱧᱪᱟᱣ ᱞᱟᱹᱜᱤᱫ ᱛᱮ, ᱨᱩᱠᱷᱤᱭᱟᱹ ᱫᱚᱦᱚ ᱞᱟᱹᱜᱤᱫ ᱛᱮᱜᱮ ᱥᱚᱨᱠᱟᱨ ᱵᱟᱦᱟᱫᱩᱨ ᱴᱷᱮᱱ ᱱᱚᱣᱟ ᱫᱩᱠ ᱥᱚᱫᱚᱨ ᱥᱮᱴᱮᱨ ᱞᱮᱱ ᱛᱟᱵᱚᱱᱟ ᱠᱚ᱾ ᱟᱪᱪᱷᱟ, ᱚᱸᱰᱮ ᱡᱟᱦᱟᱸ ᱞᱮᱠᱟ ᱠᱩᱠᱞᱤ ᱟᱨᱦᱚᱸ ᱦᱤᱡᱩᱜ ᱠᱟᱱᱟ ᱡᱮ ᱱᱚᱜᱼᱚᱭ ᱡᱮ ᱟᱯᱮ ᱡᱚᱠᱷᱚᱱ ᱩᱱᱤ ᱴᱷᱮᱱ ᱰᱮᱯᱩᱴᱮᱥᱚᱱ ᱮᱢ ᱯᱮ ᱪᱟᱞᱟᱣ ᱮᱱᱟ ᱥᱮ ᱩᱱᱤ ᱴᱷᱮᱱ ᱢᱮᱢᱳᱨᱮᱱᱰᱟᱢ ᱮᱢ ᱞᱟᱹᱜᱤᱫ ᱯᱮ ᱪᱟᱞᱟᱜ ᱠᱟᱱᱟ, ᱱᱚᱣᱟ ᱞᱟᱦᱟ ᱨᱮ ᱠᱤ ᱟᱯᱮ ᱩᱱᱤ ᱯᱮ ᱵᱟᱲᱟᱭ ᱦᱚᱪᱚ ᱞᱮᱫᱮᱭᱟ ᱡᱮ ᱵᱟᱝ, ᱱᱤᱱᱟᱹᱜ ᱛᱟᱹᱨᱤᱠᱷ ᱟᱢ ᱴᱷᱮᱱ ᱞᱮ ᱪᱟᱞᱟᱜ ᱠᱟᱱᱟ ᱢᱮᱱᱛᱮ ᱞᱤᱠᱷᱤᱛᱚ ᱵᱷᱟᱵ ᱛᱮ ᱱᱤᱝᱠᱟᱹ ᱪᱤᱴᱷᱤ ᱟᱠᱟᱨ ᱛᱮ ᱠᱤ ᱵᱟᱲᱟᱭ ᱦᱚᱪᱚ ᱞᱮᱫᱮᱭᱟ ᱯᱮ? ᱯᱨᱚᱠᱨᱤᱛᱤ ᱵᱟᱧᱪᱟᱣ ᱳ ᱟᱹᱫᱤᱵᱟᱹᱥᱤ ᱵᱟᱧᱪᱟᱣ ᱢᱚᱧᱪᱚ ᱯᱟᱦᱴᱟ ᱠᱷᱚᱱ 18 ᱛᱟᱹᱨᱤᱠᱷ ᱰᱮᱴ ᱨᱮᱱᱟᱜ ᱚᱱᱟ ᱨᱤᱱᱤᱡ ᱡᱟᱦᱟᱸᱭ ᱜᱚᱢᱠᱮ, ᱟᱹᱭᱩᱨᱤᱭᱟᱹ ᱜᱚᱢᱠᱮ ᱥᱩᱯᱮᱱ ᱦᱮᱢᱵᱨᱚᱢ, ᱩᱱᱤ ᱪᱤᱴᱷᱤ ᱮᱢᱟᱫᱮ ᱛᱟᱵᱚᱱ ᱛᱟᱦᱮᱸ ᱛᱟᱭ᱾ ᱟᱪᱪᱷᱟ᱾ ᱚᱱᱟ ᱪᱤᱴᱷᱤ ᱨᱮᱱᱟᱜ ᱠᱚᱯᱤ, ᱨᱤᱥᱤᱵᱷ ᱠᱚᱯᱤ ᱠᱚ ᱥᱟᱱᱟᱢᱟᱜ ᱜᱮ ᱥᱚᱫᱚᱨ ᱟᱠᱟᱫᱟᱭ᱾ ᱚᱱᱟ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱢᱚᱧᱪᱚ ᱨᱤᱱᱤᱡ ᱟᱹᱭᱩᱨᱤᱭᱟᱹ ᱜᱚᱢᱠᱮ, ᱚᱱᱟ ᱠᱚ ᱛᱟᱞᱟᱛᱮ ᱟᱵᱚ ᱵᱚᱱ ᱵᱟᱰᱟᱭ ᱫᱟᱲᱮᱭᱟᱜᱼᱟ᱾ ᱢᱤᱫ ᱪᱟᱸᱫᱚ ᱵᱟᱨ ᱪᱟᱸᱫᱚ ᱢᱟᱲᱟᱝ ᱠᱷᱚᱱ ᱠᱚ ᱥᱟᱹᱜᱟᱹᱭ ᱞᱮᱱᱟ ᱢᱚᱪᱟ ᱠᱟᱛᱷᱟ ᱛᱮ᱾ ᱟᱪᱪᱷᱟ᱾ ᱚᱞ ᱛᱚᱞ ᱛᱟᱞᱟᱛᱮ ᱥᱟᱹᱜᱟᱹᱭ ᱠᱟᱱ ᱛᱟᱵᱚᱱᱟ ᱠᱚ᱾ 18 ᱚᱠᱴᱳᱵᱚᱨ᱾ ᱟᱨ ᱪᱟᱞᱟᱣᱮᱱ ᱫᱤᱥᱚᱢ ᱡᱟᱠᱟᱛ ᱡᱟᱦᱟᱸ ᱯᱟᱛᱟ, ᱯᱟᱴᱟᱵᱤᱸᱫᱟᱹ ᱯᱟᱛᱟ, ᱦᱳᱭ, ᱦᱳᱭ᱾ ᱚᱸᱰᱮ ᱦᱚᱸᱠᱚ ᱧᱮᱯᱮᱞ ᱨᱚᱯᱚᱲ ᱟᱠᱟᱱᱟ, ᱥᱩᱠ ᱫᱩᱠ ᱠᱟᱛᱷᱟ ᱠᱚᱠᱚ ᱮᱯᱮᱢ ᱪᱟᱯᱟᱞ ᱟᱠᱟᱱᱟ ᱠᱚ᱾ ᱚᱱᱟ ᱠᱟᱛᱷᱟ ᱫᱤᱥᱟᱹ ᱠᱟᱛᱮ ᱜᱮ ᱚᱞ ᱛᱚᱞ ᱛᱟᱞᱟ ᱛᱮᱠᱚ ᱥᱟᱹᱜᱟᱹᱭ ᱞᱮᱱ ᱛᱟᱵᱚᱱᱟ᱾ ᱟᱪᱪᱷᱟ, ᱦᱚᱸᱜᱼᱚ ᱱᱚᱰᱮ ᱡᱟᱦᱟᱸ ᱞᱮᱠᱟ ᱛᱮᱦᱮᱧ ᱡᱟᱦᱟᱸ ᱢᱤᱫᱴᱟᱝ ᱯᱮᱯᱟᱨ ᱨᱮ ᱩᱪᱷᱟᱹᱱ ᱟᱠᱟᱱᱟ, ᱚᱱᱟ ᱯᱮᱯᱟᱨ ᱨᱮ ᱚᱸᱰᱮ ᱡᱟᱦᱟᱸ ᱞᱮᱠᱟ ᱠᱚ ᱮᱢ ᱟᱠᱟᱫᱟ ᱡᱮ ᱩᱱᱤ ᱚᱸᱰᱮ ᱞᱟᱹᱭ ᱦᱚᱪᱚᱭᱮᱫᱟᱭ ᱡᱮ ᱡᱟᱦᱟᱸ ᱞᱮᱠᱟ ᱵᱷᱟᱵᱛᱮ, ᱡᱟᱦᱟᱸ ᱥᱤᱥᱴᱮᱢ ᱛᱮ, ᱟᱨ ᱵᱟᱝ ᱚᱱᱟ ᱟᱯᱮᱭᱟᱜ ᱡᱟᱦᱟᱸ ᱵᱷᱤᱰᱤᱭᱳ ᱯᱷᱩᱴᱮᱡᱽ ᱦᱚᱸ ᱢᱤᱫᱴᱟᱝ ᱱᱤᱛᱚᱜ ᱨᱮᱱᱟᱜ ᱡᱟᱦᱟᱸ ᱞᱮᱠᱟ ᱧᱮᱞᱚᱜ ᱠᱟᱱᱟ, ᱚᱱᱟᱨᱮ ᱡᱮ ᱞᱟᱹᱭ ᱠᱮᱫᱟᱭ ᱡᱮ ᱱᱤᱭᱟᱹ ᱥᱤᱥᱴᱮᱢ ᱛᱮᱫᱚ ᱚᱸᱰᱮ ᱢᱮᱢᱳᱨᱮᱱᱰᱟᱢ ᱦᱟᱛᱟᱣ ᱫᱚ ᱥᱚᱢᱵᱷᱚᱵ ᱠᱟᱱᱟ, ᱚᱯᱷᱤᱥᱤᱭᱟᱞ ᱵᱷᱟᱵᱛᱮ ᱦᱤᱡᱩᱜ ᱯᱮ, ᱥᱮ ᱚᱯᱷᱤᱥᱤᱭᱟᱞ, ᱟᱨ ᱚᱸᱰᱮ ᱡᱟᱦᱟᱸ ᱞᱮᱠᱟ ᱟᱨ ᱢᱤᱫᱴᱟᱝ ᱠᱟᱛᱷᱟ ᱚᱸᱰᱮ ᱠᱚ ᱦᱤᱡᱩᱜ ᱠᱟᱱᱟ, ᱵᱷᱤᱰᱤᱭᱳ ᱯᱷᱩᱴᱮᱡᱽ ᱠᱞᱤᱯ ᱨᱮ ᱡᱟᱦᱟᱸ ᱞᱮᱠᱟ ᱧᱮᱞᱚᱜ ᱠᱟᱱᱟ ᱡᱮ ᱱᱤᱱᱟᱹᱜ ᱜᱟᱱ ᱦᱚᱲ ᱠᱚ ᱦᱤᱡᱩᱜᱼᱟ ᱢᱮᱱᱛᱮ ᱱᱤᱝᱠᱟᱹᱱᱟᱜ ᱠᱟᱛᱷᱟ ᱵᱟᱲᱟᱭ ᱵᱟᱝ ᱛᱟᱦᱮᱸ ᱠᱟᱱ ᱛᱟᱭᱟ᱾ ᱟᱨ ᱚᱱᱟ ᱞᱮᱠᱟᱛᱮ ᱡᱮ ᱱᱤᱝᱠᱟᱹ ᱵᱷᱟᱵᱛᱮ ᱟᱡ ᱦᱚᱸ ᱚᱸᱰᱮ ᱯᱮᱯᱟᱨ ᱡᱟᱦᱟᱸ ᱞᱟᱹᱭ ᱦᱚᱪᱚ ᱠᱟᱫᱟ ᱠᱚ, ᱚᱱᱟ ᱯᱮᱯᱟᱨ ᱨᱮ ᱞᱟᱹᱭ ᱠᱮᱫᱟᱭ ᱡᱟᱦᱟᱸ ᱞᱮᱠᱟ ᱥᱤᱥᱴᱮᱢ ᱛᱮ ᱩᱱᱠᱩ ᱚᱸᱰᱮ ᱢᱮᱢᱳᱨᱮᱱᱰᱟᱢ ᱮᱢ ᱠᱚ ᱦᱤᱡᱩᱜ ᱠᱟᱱ ᱛᱟᱦᱮᱸᱫ, ᱱᱚᱣᱟ ᱫᱚ ᱚᱱᱟ ᱥᱤᱥᱴᱮᱢ ᱛᱮᱫᱚ ᱵᱟᱠᱚ ᱦᱮᱡ ᱟᱠᱟᱱᱟ ᱠᱚ᱾ ᱟᱫᱚ ᱱᱚᱜᱼᱚᱭ ᱡᱮ ᱟᱯᱮ ᱱᱚᱰᱮ ᱯᱮ ᱞᱟᱹᱭ ᱞᱤᱠᱷᱤᱛᱚ ᱵᱷᱟᱵ ᱛᱮᱦᱚᱸ ᱯᱮ ᱮᱢ ᱠᱟᱣᱫᱮᱭᱟ, ᱢᱮᱱᱠᱷᱟᱱ ᱩᱱᱤ ᱚᱸᱰᱮ ᱞᱟᱹᱞᱟᱹᱭ ᱠᱟᱱᱟᱭ ᱡᱮ ᱛᱮᱦᱮᱧ ᱱᱤᱝᱠᱟᱹ ᱵᱷᱟᱵ ᱛᱮᱫᱚ ᱚᱱᱟ ᱥᱤᱥᱴᱮᱢ ᱛᱮᱫᱚ ᱚᱱᱟ ᱫᱚ ᱵᱟᱠᱚ ᱦᱮᱡ ᱟᱠᱟᱱᱟ᱾ ᱛᱟᱦᱚᱞᱮ ᱱᱚᱰᱮ ᱠᱷᱚᱱᱟᱜ ᱜᱮ ᱵᱩᱡᱷᱟᱹᱜ ᱠᱟᱱᱟ ᱛᱮᱦᱮᱧ ᱡᱟᱦᱟᱸᱭ ᱫᱚ ᱦᱩᱭᱩᱜ ᱠᱟᱱᱟ ᱟᱵᱚ ᱟᱹᱫᱤᱵᱟᱹᱥᱤ ᱠᱚ, ᱮᱠᱪᱩᱭᱮᱞᱤ ᱟᱨᱦᱚᱸ ᱡᱩᱫᱤ ᱵᱚᱱ ᱞᱟᱹᱭᱟ ᱥᱟᱱᱛᱟᱲ ᱠᱟᱱᱟᱭ, ᱥᱟᱱᱛᱟᱲ ᱜᱟᱛᱟᱠ ᱨᱤᱱᱤᱡ ᱦᱩᱭ ᱠᱟᱛᱮ, ᱥᱟᱱᱛᱟᱲ ᱜᱟᱛᱟᱠ ᱨᱤᱱᱤᱡ ᱢᱚᱱᱛᱨᱤ ᱦᱩᱭ ᱠᱟᱛᱮ ᱛᱮᱦᱮᱧ ᱟᱨᱦᱚᱸ ᱵᱤᱨ ᱯᱨᱚᱛᱤᱢᱚᱱᱛᱨᱤ ᱠᱟᱱᱟ᱾ ᱟᱨ ᱚᱱᱟ ᱥᱟᱶ ᱥᱟᱶᱛᱮ ᱛᱮᱦᱮᱧ ᱡᱩᱫᱤ ᱱᱚᱰᱮ ᱵᱚᱱ ᱧᱮᱞᱟᱵᱚᱱ, ᱡᱟᱦᱟᱸ ᱡᱟᱦᱟᱸ ᱡᱟᱭᱜᱟ ᱠᱚᱨᱮ, ᱱᱚᱰᱮ ᱡᱩᱫᱤᱢ ᱧᱮᱞᱟ ᱫᱮᱣᱪᱟᱸᱫᱽ ᱯᱟᱪᱟᱢᱤ ᱦᱚᱸᱢ ᱧᱮᱞᱟ, ᱟᱡᱚᱫᱤᱭᱟᱹ ᱥᱩᱫᱟᱹᱢ ᱴᱟᱺᱰᱤ ᱦᱚᱸ ᱡᱟᱦᱟᱸ ᱞᱮᱠᱟ ᱱᱚᱰᱮᱢ ᱞᱟᱹᱭᱟ, ᱚᱱᱟ ᱥᱟᱶ ᱥᱟᱶᱛᱮ ᱡᱟᱦᱟᱸ ᱚᱸᱰᱮᱧ ᱞᱟᱹᱭ ᱠᱮᱫ, ᱡᱟᱦᱟᱸ ᱥᱤᱫᱩ ᱠᱟᱹᱱᱦᱩ ᱢᱤᱥᱚᱱ, ᱱᱚᱨᱮᱱ ᱦᱟᱸᱥᱫᱟ ᱜᱚᱢᱠᱮ ᱡᱟᱦᱟᱸ ᱥᱤᱫᱩ ᱠᱟᱹᱱᱦᱩ ᱢᱤᱥᱚᱱ, ᱱᱚᱰᱮ ᱦᱚᱸ ᱵᱷᱟᱞᱩᱰᱩᱝᱨᱤ ᱨᱮ, ᱱᱚᱰᱮ ᱦᱚᱸ ᱢᱤᱫ ᱥᱚᱢᱚᱭ ᱡᱟᱦᱟᱸ ᱯᱷᱚᱨᱮᱥᱴ ᱰᱤᱯᱟᱨᱴᱢᱮᱱᱴ ᱨᱮ ᱡᱟᱦᱟᱸ ᱡᱟᱦᱟᱸ ᱡᱟᱭᱜᱟ ᱠᱚ ᱯᱟᱲᱟᱜ ᱠᱟᱱᱟ, ᱚᱱᱟ ᱯᱷᱚᱨᱮᱥᱴ ᱰᱤᱯᱟᱨᱴᱢᱮᱱᱴ ᱠᱷᱚᱱᱟᱜ ᱱᱤᱛᱚᱜ ᱚᱸᱰᱮ ᱟᱹᱫᱤᱵᱟᱹᱥᱤ ᱠᱚ ᱞᱟᱜᱟᱭᱮᱫ ᱠᱚᱣᱟ ᱠᱚ, ᱚᱸᱰᱮ ᱠᱷᱚᱱ ᱟᱹᱫᱤᱵᱟᱹᱥᱤ ᱠᱚ ᱵᱮᱫᱚᱠᱷᱚᱞᱮᱫ ᱠᱚᱣᱟ᱾ ᱢᱮᱱᱠᱷᱟᱱ ᱛᱮᱦᱮᱧ ᱟᱵᱚ ᱥᱟᱱᱛᱟᱲ ᱨᱤᱱᱤᱡ ᱢᱚᱱᱛᱨᱤ ᱛᱟᱦᱮᱸ ᱠᱟᱛᱮ ᱨᱮᱦᱚᱸ ᱱᱚᱣᱟ ᱡᱟᱭᱜᱟ ᱠᱷᱚᱱᱟᱜ ᱛᱮᱦᱮᱧ ᱟᱵᱚ ᱱᱚᱜᱼᱚ ᱱᱤᱝᱠᱟᱹᱱᱟᱜ ᱡᱟᱦᱟᱸ ᱟᱵᱚᱣᱟᱜ ᱨᱮᱸᱜᱮᱡ ᱨᱟᱵᱟᱝ ᱥᱮ ᱵᱟᱝ ᱟᱹᱫᱤᱵᱟᱹᱥᱤ ᱠᱚᱣᱟᱜ ᱡᱟᱦᱟᱸ ᱨᱮᱸᱜᱮᱡ ᱨᱟᱵᱟᱝ, ᱱᱚᱣᱟ ᱤᱫᱤ ᱠᱟᱛᱮ ᱡᱚᱠᱷᱚᱱ ᱠᱚ ᱪᱟᱞᱟᱜ ᱠᱟᱱᱟ ᱠᱚ, ᱚᱱᱟ ᱡᱟᱭᱜᱟ ᱨᱮ ᱩᱱᱤ ᱵᱟᱭ ᱧᱮᱯᱮᱞ ᱨᱚᱯᱚᱲ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱟᱨ ᱢᱤᱫᱴᱟᱝ ᱡᱟᱦᱟᱸ ᱞᱮᱠᱟ ᱱᱚᱰᱮ ᱵᱚᱱ ᱧᱮᱞ ᱟᱠᱟᱫᱟ ᱡᱮ ᱠᱤᱪᱷᱩ ᱫᱤᱱ ᱞᱟᱦᱟᱨᱮ ᱴᱨᱟᱭᱤᱵᱽ ᱴᱤᱵᱷᱤ ᱨᱮ ᱡᱟᱦᱟᱸ ᱞᱮᱠᱟ ᱜᱟᱞᱢᱟᱨᱟᱣ ᱨᱮ ᱢᱟᱱᱚᱱᱤᱭᱚ ᱢᱚᱱᱛᱨᱤ ᱡᱟᱦᱟᱸ ᱞᱮᱠᱟᱭ ᱞᱟᱹᱭ ᱟᱠᱟᱫ ᱛᱟᱵᱚᱱᱟᱭ ᱡᱮ ᱱᱚᱣᱟ ᱠᱚ ᱡᱟᱦᱟᱸ ᱫᱮᱣᱪᱟᱸᱫᱽ ᱯᱟᱪᱟᱢᱤ ᱥᱮ ᱟᱡᱚᱫᱤᱭᱟᱹ ᱥᱮᱸᱫᱽᱨᱟ ᱥᱩᱛᱟᱹᱱ ᱴᱟᱺᱰᱤ ᱤᱫᱤ ᱠᱟᱛᱮ ᱥᱮ ᱥᱤᱫᱩ ᱠᱟᱹᱱᱦᱩ ᱢᱤᱥᱚᱱ ᱤᱫᱤ ᱠᱟᱛᱮ, ᱱᱤᱭᱟᱹ ᱠᱚ ᱤᱫᱤ ᱠᱟᱛᱮ ᱞᱤᱠᱷᱤᱛᱚᱧ ᱠᱷᱚᱭᱮᱫ ᱠᱚᱣᱟ, ᱟᱠᱚ ᱢᱟ ᱵᱟᱠᱚ ᱮᱢᱚᱜ ᱠᱟᱱᱟ, ᱢᱮᱱᱠᱷᱟᱱ ᱤᱧ ᱞᱤᱠᱷᱤᱛᱚᱧ ᱠᱷᱚᱭᱮᱫ ᱠᱚᱣᱟ, ᱢᱮᱱᱠᱷᱟᱱ ᱞᱤᱠᱷᱤᱛᱚ ᱱᱮ ᱦᱟᱹᱵᱤᱡ ᱛᱮᱦᱚᱸ ᱵᱟᱠᱚ ᱮᱢ ᱠᱟᱣᱫᱤᱧᱟ᱾ ᱟᱪᱪᱷᱟ, ᱱᱤᱝᱠᱟᱹᱱᱟᱜ ᱠᱤ ᱟᱢᱟᱜ ᱵᱟᱲᱟᱭ ᱢᱮᱱᱟᱜᱼᱟ ᱡᱮ ᱞᱤᱠᱷᱤᱛᱚ ᱟᱯᱮ ᱯᱮ ᱮᱢ ᱠᱟᱣᱫᱮᱭᱟ ᱥᱮ ᱵᱟᱝ ᱱᱤᱝᱠᱟᱹ? ᱚᱱᱟ ᱡᱟᱦᱟᱸ ᱫᱮᱣᱪᱟ ᱯᱟᱪᱟᱢᱤ ᱠᱟᱛᱮ ᱤᱫᱤ ᱠᱟᱛᱮ ᱵᱟᱝ ᱱᱚᱣᱟ ᱥᱮᱸᱫᱽᱨᱟ ᱥᱩᱛᱟᱹᱱ ᱴᱟᱺᱰᱤ ᱤᱫᱤ ᱠᱟᱛᱮ? ᱢᱟᱱᱮ ᱦᱚᱞᱟ ᱫᱚ ᱡᱟᱦᱟᱸ ᱞᱮᱠᱟ ᱟᱯᱮ ᱞᱤᱠᱷᱤᱛ ᱛᱮ, ᱦᱳᱭ, ᱦᱳᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱷᱟᱲᱜᱨᱟᱢ ᱡᱮᱞᱟ ᱯᱟᱨᱜᱟᱱᱟ ᱵᱟᱵᱟ ᱨᱟᱭᱥᱮᱱ ᱦᱟᱸᱥᱫᱟ ᱜᱚᱢᱠᱮᱭᱟᱜ ᱟᱹᱭᱩᱨ ᱛᱮ, ᱟᱪᱪᱷᱟ, ᱟᱡ ᱨᱮᱱ ᱥᱟᱯᱟᱵ ᱛᱤᱠᱚ ᱱᱟᱣᱟ ᱜᱮ ᱡᱚᱠᱷᱚᱡ ᱵᱤᱫᱷᱟᱭᱤᱠᱟᱭᱱᱟᱭ, ᱟᱪᱪᱷᱟ, ᱩᱱ ᱚᱠᱛᱚ ᱦᱚᱸᱞᱮ ᱥᱟᱹᱜᱟᱹᱭ ᱠᱟᱱᱟ᱾ ᱥᱟᱱᱛᱟᱲ ᱥᱟᱶᱛᱟ ᱨᱮᱱᱟᱜ ᱥᱟᱱᱟᱢ ᱞᱮᱠᱟᱱ ᱟᱱᱟᱴ ᱚᱞ ᱛᱚᱞ ᱛᱟᱞᱟ ᱛᱮᱞᱮ ᱥᱚᱫᱚᱨ ᱟᱫᱮ ᱛᱟᱦᱮᱸᱫ᱾ ᱚᱱᱟ ᱫᱚ 2021 ᱥᱟᱞ ᱨᱮᱱᱟᱜ 18 ᱡᱩᱞᱟᱭ ᱟᱡᱟᱜ ᱚᱲᱟᱜ ᱛᱮ ᱚᱱᱟ ᱫᱟᱹᱵᱤ ᱥᱟᱠᱟᱢ ᱠᱚᱞᱮ ᱮᱢ ᱪᱟᱞᱟᱫᱮ ᱛᱟᱦᱮᱸᱫ᱾ ᱥᱟᱶ ᱥᱟᱶᱛᱮ ᱱᱚᱣᱟ ᱦᱚᱸᱞᱮ ᱥᱟᱨᱦᱟᱣ ᱞᱮᱫᱮ ᱛᱟᱦᱮᱸᱫ ᱡᱮ ᱟᱢ ᱞᱮᱠᱟᱱ ᱛᱤᱨᱞᱟᱹ ᱜᱚᱜᱚ ᱦᱚᱲ ᱥᱟᱱᱛᱟᱲ ᱡᱟᱹᱛᱤ ᱥᱟᱶᱛᱟ ᱞᱟᱹᱜᱤᱫ, ᱟᱹᱫᱤᱵᱟᱹᱥᱤ ᱥᱟᱶᱛᱟ ᱞᱟᱹᱜᱤᱫ ᱟᱢᱮᱢ ᱠᱟᱹᱢᱤ ᱛᱟᱵᱚᱱᱟ᱾ ᱟᱢ ᱴᱷᱮᱱ ᱥᱟᱱᱟᱢ ᱫᱤᱥᱚᱢ ᱦᱚᱲᱟᱜ ᱟᱥᱟ ᱯᱟᱹᱛᱭᱟᱹᱣ ᱛᱟᱦᱮᱱ ᱠᱟᱱᱟ᱾ ᱚᱱᱟ ᱞᱮᱠᱟᱛᱮ ᱟᱞᱮ ᱞᱮ ᱟᱥᱚᱜᱼᱟ ᱟᱹᱰᱤ ᱩᱥᱟᱹᱨᱟ ᱟᱵᱚᱣᱟᱜ ᱨᱮᱸᱜᱮᱡ ᱨᱟᱵᱟᱝ ᱠᱚ ᱥᱚᱨᱠᱟᱨ ᱵᱟᱦᱟᱫᱩᱨ ᱴᱷᱮᱱ ᱞᱟᱹᱭ ᱠᱟᱛᱮ ᱟᱵᱚ ᱱᱚᱣᱟ ᱠᱚ ᱥᱩᱥᱟᱹᱨ ᱛᱟᱵᱚᱱᱟ᱾ 18 ᱡᱩᱞᱟᱭ 2021᱾ ᱱᱮᱥ 2022 14 ᱥᱮᱯᱴᱮᱢᱵᱚᱨ ᱟᱡ ᱥᱟᱞᱟᱜ ᱵᱚᱱ ᱥᱟᱹᱜᱟᱹᱭ ᱞᱮᱱᱟ᱾ ᱟᱡ ᱪᱤᱴᱷᱤ ᱵᱚᱱ ᱪᱟᱞ ᱟᱫᱮ ᱛᱟᱦᱮᱸᱫᱟ ᱡᱮ, ᱫᱟᱹᱭ, ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱮᱡ ᱟᱠᱟᱱᱟ ᱞᱮ, ᱟᱵᱚᱣᱟᱜ ᱨᱮᱸᱜᱮᱡ ᱨᱟᱵᱟᱝ ᱠᱟᱛᱷᱟ ᱟᱢ ᱞᱮ ᱟᱨᱦᱚᱸ ᱱᱟᱣᱟ ᱠᱟᱨ ᱛᱮᱞᱮ ᱵᱟᱰᱟᱭ ᱦᱚᱪᱚ ᱢᱮ ᱛᱟᱵᱚᱱᱟ, ᱡᱟᱛᱮ ᱥᱟᱢᱟᱝ ᱫᱤᱱ ᱨᱮ ᱟᱢ ᱟᱵᱚᱣᱟᱜ ᱱᱚᱣᱟ ᱚᱥᱩᱵᱤᱫᱷᱟ ᱠᱚ, ᱥᱚᱢᱚᱥᱥᱟ ᱠᱚ ᱥᱮ ᱟᱱᱟᱴ ᱠᱚ, ᱱᱚᱣᱟ ᱠᱚ ᱠᱟᱛᱷᱟ ᱟᱢᱮᱢ ᱨᱚᱲ ᱛᱟᱵᱚᱱᱟ ᱵᱤᱫᱷᱟᱱ ᱥᱚᱵᱷᱟ ᱨᱮ᱾ ᱱᱚᱣᱟ ᱵᱟᱠᱷᱨᱟ ᱛᱮᱦᱚᱸ ᱨᱚᱯᱚᱲ ᱦᱩᱭ ᱠᱟᱱᱟ᱾ ᱥᱮᱪᱮᱫ ᱠᱷᱚᱱ ᱟᱵᱚᱣᱟᱜ ᱱᱚᱣᱟ ᱟᱹᱛᱩ ᱚᱲᱟᱜ ᱨᱮᱱᱟᱜ ᱟᱭᱢᱟ ᱡᱟᱦᱟᱸ ᱥᱚᱨᱠᱟᱨᱤ ᱥᱩᱡᱳᱜᱽ ᱥᱩᱵᱤᱫᱷᱟ ᱢᱮᱱᱟᱜᱼᱟ, ᱥᱟᱝᱵᱤᱫᱷᱟᱱᱤᱠ ᱚᱫᱷᱤᱠᱟᱨ ᱢᱮᱱᱟᱜᱼᱟ, ᱚᱱᱟ ᱠᱟᱛᱷᱟ ᱠᱚ ᱨᱚᱯᱚᱲ ᱦᱩᱭ ᱠᱟᱱᱟ᱾ ᱫᱷᱚᱨᱚᱢ ᱨᱮᱱᱟᱜ ᱠᱟᱛᱷᱟ ᱠᱚᱦᱚᱸ ᱨᱚᱯᱚᱲ ᱦᱩᱭ ᱠᱟᱱᱟ᱾ ᱥᱟᱱᱟᱢᱟᱜ ᱜᱮ ᱟᱡ ᱴᱷᱮᱱ ᱫᱩᱠ ᱥᱚᱫᱚᱨ ᱠᱟᱱᱟ᱾ ᱱᱚᱣᱟ ᱫᱮᱣᱪᱟ ᱯᱟᱪᱟᱢᱤ, ᱱᱚᱣᱟ ᱟᱡᱚᱫᱤᱭᱟᱹ ᱴᱷᱩᱨᱜᱟ ᱯᱨᱚᱠᱚᱞᱯᱚ, ᱱᱚᱣᱟ ᱠᱚᱦᱚᱸ ᱨᱚᱲ ᱦᱩᱭ ᱠᱟᱱᱟ᱾ ᱟᱫᱚ ᱱᱟᱣᱟᱛᱮ ᱡᱟᱦᱟᱸ ᱱᱚᱣᱟ ᱥᱤᱫᱷᱩ ᱠᱟᱹᱱᱦᱩ ᱢᱤᱥᱚᱱ, ᱵᱷᱟᱞᱮ ᱰᱩᱝᱨᱤ, ᱱᱚᱨᱮᱱ ᱦᱟᱸᱥᱫᱟ ᱜᱚᱢᱠᱮᱭᱟᱜ ᱡᱟᱦᱟᱸ ᱟᱱᱟᱴ, ᱚᱱᱟ ᱫᱚ ᱦᱟᱸᱜ ᱞᱟᱹᱭ ᱛᱮᱫᱚ ᱦᱤᱲᱤᱧ ᱦᱩᱭ ᱞᱮᱱᱟ᱾ ᱤᱱᱟᱹᱜ ᱛᱮ ᱟᱭᱢᱟ ᱥᱚᱝᱜᱚᱴᱷᱚᱱ ᱢᱟᱲᱟᱝ ᱛᱮᱠᱚ ᱨᱚᱲ ᱠᱟᱫᱟ, ᱵᱟ ᱚᱱᱟ ᱵᱷᱟᱞᱮ ᱰᱩᱝᱨᱤ ᱡᱟᱯᱟᱜ ᱨᱮᱱ ᱡᱟᱦᱟᱸᱭ ᱯᱟᱨᱜᱟᱱᱟ ᱵᱟᱵᱟ ᱠᱚ ᱜᱚᱲᱚ ᱨᱮᱠᱚ ᱛᱟᱦᱮᱸ ᱠᱟᱱ ᱛᱟᱵᱚᱱᱟ᱾ ᱚᱱᱟ ᱫᱚ ᱟᱞᱮ ᱱᱚᱰᱮ ᱫᱚ ᱦᱟᱸᱜ ᱪᱤᱴᱷᱤ ᱨᱮᱫᱚ ᱚᱞ ᱟᱯᱮ ᱫᱚ ᱚᱞ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ, ᱵᱟᱝ ᱩᱭᱦᱟᱹᱨᱚᱜ ᱠᱟᱱᱟ᱾ ᱟᱫᱚ ᱢᱮᱱᱠᱷᱟᱱ ᱱᱚᱣᱟ ᱡᱮ ᱥᱮᱪᱮᱫ ᱯᱟᱦᱴᱟ ᱫᱚ ᱫᱚᱢᱮ ᱜᱮ ᱱᱮᱦᱚᱨ ᱦᱩᱭ ᱠᱟᱱᱟ, ᱢᱟᱱᱮ 2012 ᱥᱟᱞ ᱠᱷᱚᱱ ᱞᱮᱛᱟᱲ ᱜᱮ ᱱᱚᱣᱟ 2022 ᱥᱟᱞ ᱥᱚᱨᱠᱟᱨ ᱵᱟᱦᱟᱫᱩᱨ ᱥᱟᱞᱟᱜ ᱵᱚᱱ ᱥᱟᱹᱜᱟᱹᱭ ᱮᱫᱟ᱾ ᱱᱤᱛ ᱫᱷᱟᱹᱵᱤᱡ ᱛᱮ ᱥᱟᱱᱛᱟᱞᱤ ᱢᱤᱰᱤᱭᱟᱢ ᱮᱰᱩᱠᱮᱥᱚᱱ ᱨᱮ ᱯᱟᱹᱴᱷᱩᱣᱟᱹ ᱠᱚ ᱵᱟᱠᱚ ᱵᱷᱚᱨᱛᱤ ᱫᱟᱲᱮ ᱠᱟᱣᱫᱟ᱾ ᱱᱚᱣᱟ ᱦᱚᱸ ᱫᱚᱢᱮ ᱨᱚᱲ ᱦᱩᱭ ᱠᱟᱱᱟ᱾ ᱱᱩᱭ ᱵᱤᱨᱵᱟᱦᱟ ᱦᱟᱸᱥᱫᱟ, ᱫᱮᱵᱽᱱᱟᱛᱷ ᱦᱟᱸᱥᱫᱟ, ᱠᱷᱚᱜᱮᱱᱫᱨᱚᱱᱟᱛᱷ ᱢᱟᱦᱟᱛᱚ, ᱱᱩᱠᱩ ᱯᱮᱭᱟ ᱮᱢᱮᱞᱮ ᱥᱟᱦᱮᱵᱽ ᱟᱞᱮ ᱞᱮ ᱧᱟᱢ ᱟᱠᱟᱫ ᱠᱚᱣᱟ ᱡᱷᱟᱲᱜᱨᱟᱢ ᱱᱚᱣᱟ ᱡᱮᱞᱟ ᱨᱮᱱ᱾ ᱫᱩᱠ ᱨᱮᱱᱟᱜ ᱠᱟᱛᱷᱟ, ᱱᱚᱭᱟᱜᱨᱟᱢ ᱵᱤᱫᱷᱟᱱ ᱥᱚᱵᱷᱟ ᱨᱤᱱᱤᱡ ᱮᱢᱮᱞᱮ ᱜᱚᱢᱠᱮ ᱫᱩᱞᱟᱞ ᱢᱩᱨᱢᱩ, ᱟᱡ ᱥᱟᱞᱟᱜ ᱥᱟᱹᱜᱟᱹᱭ ᱥᱟᱹᱜᱟᱹᱭ ᱛᱮ ᱧᱟᱢ ᱜᱮ ᱵᱟᱞᱮ ᱧᱟᱢ ᱠᱟᱫᱮᱭᱟ᱾ ᱟᱡᱟᱜ ᱵᱟᱨᱭᱟ ᱱᱮᱰᱟ ᱢᱟᱦᱟ, ᱚᱱᱟ ᱦᱚᱸ ᱫᱤᱱ ᱨᱮᱦᱚᱸ ᱵᱟᱭ ᱧᱮᱯᱮᱞ ᱟᱠᱟᱱᱟ ᱫᱩᱞᱟᱞ ᱢᱩᱨᱢᱩ᱾ ᱱᱚᱜᱼᱚᱭ ᱡᱮ ᱟᱞᱮ ᱞᱮ ᱢᱚᱱᱮ ᱠᱟᱫᱟ ᱡᱷᱟᱲᱜᱨᱟᱢ ᱡᱮᱞᱟ ᱨᱮ ᱯᱩᱱᱭᱟ ᱵᱤᱫᱷᱟᱭᱚᱠ ᱵᱤᱫᱷᱟᱭᱤᱠᱟ ᱢᱮᱱᱟᱜ ᱠᱚᱣᱟ, ᱩᱱᱠᱩ ᱥᱟᱱᱟᱢ ᱠᱚᱴᱷᱮᱱ ᱱᱚᱣᱟ ᱨᱮᱸᱜᱮᱡ ᱨᱟᱵᱟᱝ ᱠᱟᱛᱷᱟ ᱮᱢ ᱪᱟᱞ ᱟᱠᱟᱫᱟᱞᱮ᱾ ᱥᱮᱢ ᱠᱚᱯᱤ ᱜᱮ ᱟᱵᱚ ᱱᱚᱰᱮ ᱡᱷᱟᱲᱜᱨᱟᱢ ᱞᱳᱠᱥᱚᱵᱷᱟ ᱠᱮᱱᱫᱨᱚ ᱨᱤᱱᱤᱡ ᱥᱟᱝᱥᱚᱫ ᱢᱟᱱᱚᱛᱟᱱ ᱠᱩᱱᱟᱨ ᱦᱮᱢᱵᱨᱚᱢ ᱜᱚᱢᱠᱮ ᱴᱷᱮᱱ ᱦᱚᱸ ᱱᱚᱝᱠᱟᱱ ᱥᱟᱶᱛᱟ ᱨᱮᱱᱟᱜ ᱟᱱᱟᱴ ᱵᱟᱠᱷᱨᱟ ᱛᱮ ᱫᱚᱢᱮ ᱪᱤᱴᱷᱤ ᱥᱟᱠᱟᱢ ᱠᱚ ᱮᱢ ᱦᱩᱭ ᱠᱟᱱᱟ᱾ ᱩᱱᱤᱭᱟᱜ ᱦᱚᱸ ᱨᱚᱲ ᱠᱚ ᱟᱭᱢᱟ ᱠᱷᱚᱵᱚᱨ ᱠᱚᱨᱮ ᱩᱰᱩᱝ ᱠᱟᱱᱟ, ᱡᱟᱦᱟᱸ ᱫᱚ 2019 ᱥᱟᱞ ᱨᱮ ᱡᱷᱟᱲᱜᱨᱟᱢ ᱡᱮᱞᱟ ᱨᱮᱜᱮ ᱰᱤᱮᱞᱮᱰ ᱠᱚᱞᱮᱡᱽ ᱥᱟᱱᱛᱟᱲᱤ ᱢᱤᱰᱤᱭᱟᱢ ᱛᱮ ᱵᱟᱠᱷᱨᱟ ᱛᱮ ᱦᱩᱞᱥᱟᱹᱭ ᱦᱩᱭ ᱞᱮᱱᱟ᱾ ᱩᱱ ᱨᱮ ᱰᱟᱦᱟᱨ ᱨᱮᱞᱮ ᱛᱟᱦᱮᱸ ᱠᱟᱱᱟ ᱥᱤᱧ ᱧᱤᱫᱟᱹ᱾ ᱚᱱᱟ ᱞᱟᱹᱲᱦᱟᱹᱭ ᱛᱟᱞᱟᱛᱮ ᱨᱟᱢᱜᱚᱲ ᱨᱮ ᱰᱤᱮᱞᱮᱰ ᱠᱚᱞᱮᱡᱽ ᱦᱩᱭ ᱟᱠᱟᱱ ᱛᱟᱵᱚᱱᱟ᱾ ᱫᱩᱠ ᱫᱚ ᱱᱚᱣᱟ ᱠᱟᱱᱟ, ᱱᱮᱥᱚᱜ ᱰᱤᱮᱞᱮᱰ ᱡᱟᱦᱟᱸ ᱯᱚᱨᱤᱠᱠᱷᱟ ᱦᱩᱭᱱᱟ, ᱥᱟᱱᱛᱟᱲᱤ ᱢᱤᱰᱤᱭᱟᱢ ᱨᱮᱱ ᱯᱟᱹᱴᱷᱩᱣᱟᱹ ᱠᱚ ᱵᱟᱝᱞᱟ ᱪᱤᱠᱤᱛᱮ ᱠᱩᱠᱞᱤ ᱥᱟᱠᱟᱢ ᱠᱚ ᱮᱢᱟᱜ ᱠᱚ ᱛᱟᱵᱚᱱᱟ᱾ ᱚᱱᱟ ᱟᱹᱰᱤ ᱢᱟᱨᱟᱝ ᱫᱩᱠ᱾ ᱟᱨ ᱱᱚᱣᱟ ᱟᱵᱚᱨᱮᱱ ᱯᱟᱹᱴᱷᱩᱣᱟᱹ ᱠᱚ ᱟᱹᱰᱤ ᱠᱚ ᱟᱱᱟᱴ ᱦᱟᱨᱠᱮᱛ ᱟᱠᱟᱱᱟ, ᱚᱱᱟ ᱨᱮᱱᱟᱜ ᱦᱚᱸ ᱨᱚᱲ ᱦᱩᱭ ᱠᱟᱱᱟ᱾ ᱟᱭᱢᱟ ᱠᱟᱛᱷᱟ ᱠᱚ ᱡᱟᱦᱟᱸ ᱠᱚ ᱵᱤᱵᱷᱤᱱᱱᱚ ᱚᱠᱛᱚ ᱨᱮ ᱥᱚᱢᱚᱥᱥᱟ ᱨᱮᱵᱚᱱ ᱧᱩᱨᱩ ᱟᱠᱟᱱᱟ, ᱥᱚᱸᱜᱮ ᱥᱚᱸᱜᱮ ᱜᱮ ᱛᱮᱦᱮᱧ ᱵᱤᱨ ᱵᱟᱦᱟ ᱥᱟᱶᱛᱮ ᱟᱭᱢᱟ ᱜᱚᱢᱠᱮ ᱠᱚᱴᱷᱮᱱ ᱦᱚᱸ ᱨᱚᱲ ᱟᱠᱟᱱᱟ᱾ ᱦᱚᱞᱟ ᱡᱟᱦᱟᱸ ᱵᱤᱨ ᱵᱟᱦᱟ ᱫᱟᱹᱭ ᱴᱷᱮᱱ ᱥᱮ ᱢᱮᱰᱟᱢ ᱴᱷᱮᱱ ᱡᱟᱦᱟᱸ ᱟᱵᱚᱣᱟᱜ ᱱᱚᱜᱼᱚ ᱱᱚᱝᱠᱟᱱ ᱥᱟᱹᱜᱟᱹᱭ ᱥᱟᱭᱜᱟᱫ ᱮᱱᱟ, ᱱᱚᱣᱟ ᱫᱚ ᱨᱟᱡᱽᱟᱹᱨᱤ ᱞᱮᱠᱟᱛᱮ ᱥᱮ ᱥᱚᱨᱠᱟᱨᱤ ᱯᱨᱚᱥᱟᱥᱚᱱᱤᱠ ᱞᱮᱠᱟᱛᱮ ᱥᱮ ᱥᱟᱱᱛᱟᱲ ᱡᱟᱹᱛᱤ ᱠᱚ ᱥᱟᱶᱛᱮ ᱮᱴᱟᱜ ᱡᱟᱹᱛᱤ ᱵᱚᱭᱦᱟ ᱠᱚᱣᱟᱜ ᱢᱤᱫᱴᱤᱝ ᱵᱷᱤᱛᱤᱨ ᱵᱷᱤᱛᱤᱨ ᱛᱮ ᱚᱠᱟ ᱞᱮᱠᱟᱱᱟᱜ ᱢᱤᱫᱴᱤᱝ ᱦᱟᱲᱟᱫ, ᱢᱟᱱᱮ ᱚᱠᱟ ᱞᱮᱠᱟᱱᱟᱜ ᱡᱮ ᱢᱤᱫᱴᱤᱝ ᱥᱟᱭᱜᱟᱫ ᱱᱚᱝᱠᱟᱱᱟᱜ ᱥᱟᱹᱜᱟᱹᱭ ᱚᱠᱟ ᱦᱚᱸ ᱟᱞᱮ ᱵᱟᱞᱮ ᱵᱩᱡᱽ ᱫᱟᱲᱮᱭᱟᱜᱼᱟ᱾ ᱱᱤᱭᱟᱹ ᱢᱟᱲᱟᱝ ᱧᱮᱯᱮᱞ ᱟᱠᱟᱱᱟᱭ, ᱨᱚᱯᱚᱲ ᱟᱠᱟᱱᱟᱭ, ᱦᱚᱞᱟ ᱫᱚ ᱪᱮᱫᱟᱜ ᱵᱟᱭ ᱧᱮᱯᱮᱞ ᱨᱚᱯᱚᱲ ᱞᱮᱱᱟᱭ, ᱪᱤᱴᱷᱤ ᱮᱢ ᱠᱟᱛᱮ ᱦᱚᱞᱚ? ᱱᱚᱣᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱛᱮᱦᱮᱧ 200 ᱠᱤᱞᱳᱢᱤᱴᱟᱨ ᱥᱟᱺᱜᱤᱧ ᱠᱷᱚᱱ ᱠᱚ ᱦᱮᱡ ᱞᱮᱱ ᱛᱟᱵᱚᱱᱟ᱾ ᱥᱤᱢ ᱨᱟᱜ ᱨᱮᱠᱚ ᱩᱰᱩᱝ ᱞᱮᱱᱟ᱾ ᱛᱤᱠᱤᱱ ᱵᱮᱲᱟ ᱟᱹᱪᱩᱨ ᱱᱚᱰᱮ ᱠᱚ ᱥᱮᱴᱮᱨ ᱟᱠᱟᱱᱟ᱾ ᱱᱚᱰᱮ ᱟᱞᱮ ᱡᱚᱠᱷᱚᱡ ᱞᱮ ᱧᱮᱞ ᱟᱞᱮ ᱟᱡᱟᱜ ᱚᱲᱟᱜ ᱨᱮᱱᱟᱜ ᱪᱟᱨᱤᱯᱟᱥ, ᱢᱟᱱᱮ 200-300 ᱢᱤᱴᱟᱨ ᱨᱟᱣᱩᱱᱰ ᱥᱟᱺᱜᱤᱧ ᱛᱮ ᱵᱮᱨᱤᱠᱮᱰ ᱮᱥᱮᱫ ᱟᱠᱟᱫᱟ ᱠᱚ᱾ ᱡᱟᱦᱟᱸ ᱟᱞᱮ ᱢᱤᱫᱴᱤᱝ ᱱᱚᱰᱮ ᱵᱤᱫᱽᱫᱟᱥᱟᱜᱚᱨ ᱯᱚᱞᱞᱤ ᱱᱚᱣᱟ ᱢᱟᱴᱷ ᱨᱮᱠᱚ ᱟᱹᱜᱩ ᱠᱮᱫ ᱞᱮᱭᱟ᱾ ᱟᱞᱮ ᱫᱚᱞᱮ ᱵᱩᱡᱷᱟᱹᱣ ᱠᱮᱫᱟ ᱦᱚᱭᱛᱳ ᱱᱚᱰᱮ ᱢᱤᱫᱴᱷᱮᱱ ᱡᱟᱣᱨᱟ ᱠᱟᱛᱮᱫ ᱟᱹᱰᱤ ᱱᱟᱯᱟᱭ ᱢᱤᱫᱴᱤᱝ ᱛᱟᱲᱟᱢ ᱠᱟᱛᱮᱫ ᱟᱡᱟᱜ ᱚᱲᱟᱜ ᱵᱚᱱ ᱪᱟᱞᱟᱜ ᱟᱵᱚᱱ, ᱜᱟᱹᱰᱤ ᱜᱷᱚᱲᱟ ᱤᱫᱤ ᱦᱚᱭᱛᱳ ᱯᱨᱚᱥᱟᱥᱚᱱ ᱠᱷᱚᱱ ᱦᱚᱭᱛᱳ ᱚᱠᱟ ᱞᱮᱠᱟ ᱵᱤᱥᱨᱤᱝᱠᱷᱚᱞᱟᱜᱼᱟ, ᱱᱚᱣᱟ ᱦᱚᱭᱛᱳ ᱠᱚ ᱵᱩᱡᱷᱟᱹᱣ ᱟᱠᱟᱫ ᱛᱮᱜᱮ ᱱᱚᱣᱟ ᱵᱮᱵᱚᱥᱛᱷᱟ ᱠᱟᱫᱟ ᱠᱚ᱾ ᱱᱚᱰᱮ ᱦᱮᱡ ᱠᱟᱛᱮ ᱞᱮ ᱧᱮᱞᱟ, ᱟᱞᱮ ᱱᱚᱰᱮ ᱠᱚ ᱮᱠᱫᱚᱢ ᱯᱩᱨᱟᱹ ᱠᱚ ᱵᱚᱱᱫᱤ ᱠᱮᱫ ᱞᱮᱭᱟ ᱠᱚ᱾ ᱛᱮᱦᱮᱧ ᱱᱚᱣᱟ ᱞᱟᱹᱜᱤᱫ ᱛᱮ ᱟᱞᱮ ᱫᱚᱢᱮ ᱞᱮ ᱥᱟᱹᱜᱟᱹᱭᱮᱱᱟ ᱵᱤᱨ ᱵᱟᱦᱟ ᱢᱮᱰᱟᱢ ᱥᱟᱞᱟᱜ, ᱚᱠᱚᱭ ᱦᱚᱲᱟᱜ ᱯᱷᱳᱱ ᱦᱚᱸ ᱵᱟᱭ ᱥᱟᱵ ᱞᱮᱫ ᱛᱟᱞᱮᱭᱟ᱾ ᱡᱮᱞᱟ ᱯᱟᱨᱜᱟᱱᱟ ᱵᱟᱵᱟ ᱯᱷᱳᱱ ᱵᱟᱭ ᱥᱟᱵ ᱞᱮᱫᱟ, ᱤᱧᱟᱹᱜ ᱯᱷᱳᱱ ᱵᱟᱭ ᱥᱟᱵ ᱞᱮᱫᱟ᱾ ᱯᱩᱨᱩᱞᱤᱭᱟᱹ ᱠᱷᱚᱱ ᱡᱟᱦᱟᱸ ᱛᱤᱱᱟᱹᱜ ᱜᱚᱢᱠᱮ ᱠᱚ ᱦᱮᱡ ᱞᱮᱱᱟ, ᱨᱟᱡᱮᱥᱣᱚᱨ ᱴᱩᱰᱩ ᱠᱚ, ᱚᱸᱰᱮ ᱟᱵᱚ ᱡᱟᱦᱟᱸᱭ ᱥᱮᱸᱫᱽᱨᱟ ᱥᱩᱛᱟᱹᱱ ᱴᱟᱺᱰᱤ ᱨᱤᱱᱤᱡ ᱯᱟᱨᱜᱟᱱᱟ ᱵᱟᱵᱟ ᱢᱮᱱᱟᱭ ᱛᱟᱵᱚᱱᱟ, ᱞᱚ ᱵᱤᱨ ᱞᱚ ᱢᱚᱦᱚᱞ ᱵᱟᱭᱥᱤ ᱨᱤᱱᱤᱡ ᱥᱮᱢ ᱢᱟᱱᱰᱤ ᱜᱚᱢᱠᱮ, ᱩᱱᱠᱩ ᱠᱚᱣᱟᱜ ᱯᱷᱳᱱ ᱱᱟᱢᱵᱟᱨ ᱦᱚᱸ ᱵᱟᱭ ᱥᱟᱵ ᱞᱮᱫᱟ᱾ ᱡᱟᱦᱟᱸᱭ ᱟᱡ ᱥᱟᱞᱟᱜ ᱨᱚᱯᱚᱲ ᱠᱟᱛᱮ ᱠᱚ ᱠᱟᱛᱷᱟ ᱠᱚ ᱱᱮᱰᱟ ᱞᱮᱫᱟ ᱠᱚ, ᱚᱞ ᱛᱚᱞ ᱛᱟᱞᱟᱛᱮ, ᱪᱤᱴᱷᱤ ᱮᱢ ᱛᱟᱞᱟᱛᱮ, ᱟᱡ ᱵᱟᱭ ᱛᱟᱦᱮᱸ ᱫᱟᱲᱮᱭᱟᱜᱼᱟ᱾ ᱢᱟᱲᱟᱝ ᱦᱤᱞᱳᱜ ᱡᱩᱫᱤ ᱢᱮᱱ ᱠᱮᱠᱚ ᱛᱟᱵᱚᱱᱟ ᱡᱮ ᱵᱟᱵᱟ ᱠᱚ ᱥᱮ ᱵᱚᱭᱦᱟ ᱠᱚ, ᱱᱚᱜᱼᱚ ᱱᱚᱝᱠᱟᱱᱟᱜ ᱢᱤᱫᱴᱤᱝ ᱥᱚᱨᱠᱟᱨᱤ ᱥᱮ ᱡᱟᱦᱟᱱᱟᱜ ᱜᱮ ᱤᱧᱟᱹᱜ ᱦᱚᱲᱢᱚ ᱨᱩᱣᱟᱹ, ᱡᱟᱦᱟᱱᱟᱜ ᱜᱮ ᱞᱟᱹᱠᱛᱤ, ᱵᱟᱹᱧ ᱛᱟᱦᱮᱸ ᱫᱟᱲᱮᱭᱟᱜ ᱠᱟᱱᱟ, ᱵᱟᱦᱨᱮ ᱛᱤᱧ ᱩᱰᱩᱝᱚᱜ ᱠᱟᱱᱟ, ᱩᱱᱠᱩ ᱠᱚᱴᱷᱮᱱ ᱵᱟ ᱱᱚᱰᱮᱱ ᱯᱟᱨᱜᱟᱱᱟ ᱵᱟᱵᱟ ᱠᱚᱴᱷᱮᱱ, ᱡᱟᱦᱟᱸᱭ ᱠᱚᱴᱷᱮᱱ ᱜᱮ ᱡᱩᱫᱤ ᱟᱡ ᱠᱟᱛᱷᱟᱭ ᱥᱚᱫᱚᱨ ᱠᱮᱭᱟ, ᱟᱹᱰᱤ ᱜᱮ ᱱᱟᱯᱟᱭ ᱠᱚᱜᱼᱟ ᱢᱮᱱᱛᱮ ᱥᱮᱴᱮᱨ ᱞᱮᱱ ᱫᱤᱥᱩᱣᱟᱹ ᱠᱚ ᱟᱨ ᱟᱹᱭᱩᱨᱤᱭᱟᱹ ᱜᱚᱢᱠᱮ ᱠᱚᱣᱟᱜ ᱢᱚᱱᱮ ᱨᱮᱱᱟᱜ ᱠᱟᱛᱷᱟ ᱱᱚᱣᱟ ᱠᱚ ᱦᱚᱞᱟ ᱠᱚ ᱥᱚᱫᱚᱨ ᱠᱮᱫ ᱛᱟᱵᱚᱱᱟ᱾ ᱫᱚᱢᱮ ᱫᱩᱠ ᱮᱱᱟ ᱠᱚ, ᱦᱟᱨᱠᱮᱛ ᱮᱱᱟ ᱠᱚ᱾ ᱢᱟᱱᱮ ᱱᱚᱰᱮ ᱡᱟᱦᱟᱸ ᱞᱮᱠᱟ ᱵᱩᱡᱷᱟᱹᱜ ᱠᱟᱱᱟ ᱡᱮ ᱟᱯᱮ ᱡᱟᱦᱟᱸ ᱞᱮᱠᱟ ᱚᱸᱰᱮ ᱞᱤᱠᱷᱤᱛᱚ ᱵᱷᱟᱵᱛᱮ ᱡᱮ ᱪᱤᱴᱷᱤ ᱮᱢ ᱠᱟᱣᱫᱮᱭᱟ ᱯᱮ ᱡᱮ ᱱᱩᱱᱟᱹᱜ ᱛᱟᱹᱨᱤᱠᱷ ᱨᱮᱞᱮ ᱪᱟᱞᱟᱜ ᱠᱟᱱᱟ, ᱢᱮᱱᱠᱷᱟᱱ ᱮᱱ ᱨᱮᱦᱚᱸ ᱟᱯᱮ ᱥᱟᱶ ᱵᱟᱭ ᱧᱟᱯᱟᱢ ᱞᱮᱱᱟ᱾ ᱡᱩᱫᱤ ᱟᱭᱟᱜ ᱡᱩᱫᱤ ᱮᱢᱟᱨᱡᱮᱱᱥᱤ ᱠᱟᱹᱢᱤ ᱛᱟᱦᱮᱸ ᱠᱟᱱ ᱛᱟᱭᱟ, ᱢᱮᱱᱠᱷᱟᱱ ᱟᱡ ᱛᱚ ᱯᱷᱳᱱ ᱛᱟᱞᱟᱛᱮ ᱟᱯᱮ ᱥᱟᱶ ᱠᱚᱱᱴᱨᱟᱠᱴ ᱠᱟᱛᱷᱟ ᱦᱚᱸᱭ ᱞᱟᱹᱭ ᱫᱟᱲᱮ ᱠᱮᱭᱟ, ᱟᱨ ᱵᱟᱝ ᱡᱟᱦᱟᱸ ᱞᱮᱠᱟ ᱥᱤᱥᱴᱮᱢ ᱟᱠᱚᱣᱟᱜ, ᱚᱱᱟ ᱥᱤᱥᱴᱮᱢ ᱛᱟᱞᱟᱛᱮ ᱦᱚᱸᱭ ᱞᱟᱹᱭ ᱫᱟᱲᱮ ᱠᱮᱭᱟ᱾ ᱢᱮᱱᱠᱷᱟᱱ ᱚᱱᱟ ᱡᱟᱭᱜᱟ ᱠᱷᱚᱱᱟᱜ ᱱᱚᱣᱟ ᱡᱤᱱᱤᱥᱴᱟᱜ ᱫᱚ ᱵᱟᱝ ᱧᱮᱞ ᱟᱠᱟᱱᱟ᱾ ᱢᱮᱱᱠᱷᱟᱱ ᱱᱚᱜᱼᱚᱭ ᱱᱚᱰᱮ ᱡᱟᱦᱟᱸ ᱞᱮᱠᱟ ᱟᱨ ᱢᱤᱫᱴᱟᱝ ᱠᱟᱛᱷᱟ ᱱᱚᱰᱮ ᱨᱟᱠᱟᱵ ᱠᱟᱱᱟ, ᱡᱮ ᱱᱤᱛᱚᱜ ᱡᱟᱦᱟᱸ ᱞᱮᱠᱟ ᱚᱸᱰᱮ ᱩᱱᱟᱹᱜ ᱜᱟᱱ, ᱢᱟᱱᱮ, ᱯᱩᱨᱩᱞᱤᱭᱟᱹ ᱠᱷᱚᱱ ᱡᱟᱦᱟᱸ ᱛᱤᱱᱟᱹᱜ ᱜᱟᱱ ᱥᱮᱴᱮᱨ ᱞᱮᱱᱟ ᱠᱚ, ᱚᱸᱰᱮ ᱡᱟᱦᱟᱸ ᱞᱟᱹᱲᱦᱟᱹᱭ ᱠᱟᱱᱟ ᱠᱚ ᱫᱩᱨᱜᱟ ᱯᱨᱚᱠᱚᱞᱯᱚ ᱤᱫᱤ ᱠᱟᱛᱮ, ᱟᱨ ᱚᱱᱟ ᱥᱟᱶ ᱥᱟᱶᱛᱮ ᱱᱤᱛᱚᱜ ᱟᱯᱮ ᱡᱷᱟᱲᱜᱨᱟᱢ ᱠᱷᱚᱱᱟᱜ ᱡᱟᱦᱟᱸ ᱞᱮᱠᱟ ᱜᱚᱲᱚ ᱨᱮᱯᱮ ᱛᱟᱦᱮᱸ ᱠᱟᱱᱟ ᱯᱮ, ᱟᱫᱚ ᱱᱤᱛᱚᱜ ᱩᱱᱠᱩ, ᱢᱟᱱᱮ, ᱥᱟᱱᱟᱢ ᱠᱚ ᱡᱚᱠᱷᱚᱱ ᱠᱚ ᱟᱭᱟᱜ ᱚᱲᱟᱜ ᱨᱮᱠᱚ ᱥᱮᱴᱮᱨ ᱮᱱᱟ, ᱵᱟᱝ ᱯᱨᱚᱥᱟᱥᱚᱱ ᱟᱯᱮ ᱥᱟᱶ ᱡᱟᱦᱟᱸ ᱞᱮᱠᱟ ᱠᱚ ᱵᱮᱵᱚᱦᱟᱨ ᱠᱮᱫᱟ, ᱢᱮᱱᱠᱷᱟᱱ ᱱᱤᱛᱚᱜ ᱟᱹᱰᱤ ᱟᱭᱢᱟ ᱚᱠᱛᱚ ᱨᱮ ᱵᱤᱨᱵᱟᱦᱟ ᱦᱟᱸᱥᱫᱟ ᱥᱮ ᱟᱵᱚ ᱯᱷᱚᱨᱮᱥᱴ, ᱢᱟᱱᱮ, ᱥᱮ ᱵᱤᱨ ᱯᱨᱚᱛᱤᱢᱚᱱᱛᱨᱤ ᱵᱤᱨᱵᱟᱦᱟ ᱦᱟᱸᱥᱫᱟ ᱡᱟᱦᱟᱸ ᱞᱮᱠᱟᱭ ᱞᱟᱹᱞᱟᱹᱭᱟ ᱟᱹᱰᱤ ᱟᱭᱢᱟ ᱚᱠᱛᱚ ᱨᱮ ᱡᱮ ᱱᱤᱛᱚᱜ ᱟᱹᱫᱤᱵᱟᱹᱥᱤ ᱠᱚ ᱤᱫᱤ ᱠᱟᱛᱮ ᱟᱹᱰᱤ ᱥᱟᱛᱟᱢ ᱠᱟᱹᱢᱤᱜ ᱠᱟᱱᱟ, ᱟᱹᱫᱤᱵᱟᱹᱥᱤ ᱠᱚ ᱟᱹᱰᱤ ᱥᱟᱛᱟᱢ ᱨᱮᱸᱜᱮᱡ ᱨᱟᱵᱟᱝ ᱵᱟᱝ ᱟᱹᱰᱤ ᱨᱚᱠᱚᱢ ᱡᱤᱱᱤᱥ ᱤᱫᱤ ᱠᱟᱛᱮ ᱠᱟᱹᱢᱤᱜ ᱠᱟᱱᱟ, ᱢᱮᱱᱠᱷᱟᱱ ᱛᱮᱦᱮᱧ ᱟᱯᱮ ᱥᱟᱶ ᱱᱤᱝᱠᱟᱹ ᱵᱟᱭ ᱧᱟᱯᱟᱢ ᱞᱮᱱᱟᱭ, ᱟᱯᱮ ᱥᱟᱶ ᱛᱮᱦᱮᱧ ᱵᱟᱭ ᱨᱚᱯᱚᱲ ᱞᱮᱱᱟᱭ, ᱢᱮᱱᱠᱷᱟᱱ ᱱᱚᱣᱟ ᱠᱷᱚᱱᱟᱜ ᱠᱤ ᱟᱨᱦᱚᱸ ᱛᱮᱦᱮᱧ ᱵᱩᱡᱷᱟᱹᱜ ᱠᱟᱱᱟ ᱩᱱᱤ ᱟᱫᱚ ᱟᱹᱫᱤᱵᱟᱹᱥᱤ ᱤᱫᱤ ᱠᱟᱛᱮ ᱠᱟᱹᱢᱤ ᱠᱟᱱᱟᱭ? ᱟᱫᱚ ᱜᱚᱢᱠᱮ, ᱠᱟᱛᱷᱟ ᱢᱟ ᱱᱚᱣᱟ ᱜᱮ ᱠᱟᱱᱟ, ᱡᱟᱦᱟᱸ ᱫᱩᱠ ᱥᱚᱫᱚᱨ ᱵᱚᱱ ᱦᱮᱡ ᱞᱮᱱᱟ, ᱛᱮᱦᱮᱧ ᱵᱷᱟᱨᱚᱛ ᱫᱤᱥᱚᱢ ᱯᱷᱩᱨᱜᱟᱹᱞ 75 ᱥᱮᱨᱢᱟ ᱦᱩᱭᱱᱟ᱾ ᱦᱳᱭ, ᱟᱫᱚ ᱱᱤᱛ ᱫᱷᱟᱹᱵᱤᱡ ᱛᱮ ᱵᱤᱨ ᱵᱩᱨᱩ ᱨᱮᱱᱟᱜ ᱱᱟᱹᱭ ᱱᱟᱞᱟ ᱜᱟᱰᱟ ᱢᱩᱰᱩ ᱫᱟᱜ ᱠᱚ ᱫᱷᱤᱨᱤ ᱠᱚᱨᱮᱱᱟᱜ ᱡᱟᱦᱟᱸ ᱟᱹᱭᱫᱟᱹᱨ ᱟᱹᱫᱤᱵᱟᱹᱥᱤ ᱦᱚᱲ ᱠᱚᱣᱟᱜ 2006 ᱵᱚᱱᱟᱫᱷᱤᱠᱟᱨ ᱟᱭᱤᱱ ᱡᱟᱦᱟᱸ ᱛᱮᱭᱟᱨ ᱟᱠᱟᱱᱟ, ᱱᱚᱣᱟ ᱞᱮᱠᱟᱛᱮ ᱟᱵᱚ ᱟᱹᱫᱤᱵᱟᱹᱥᱤ ᱦᱚᱲ ᱠᱚ ᱵᱤᱨ, ᱫᱟᱨᱮ, ᱡᱚ ᱵᱤᱞᱤ ᱠᱚᱨᱮᱱᱟᱜ ᱟᱹᱭᱫᱟᱹᱨ ᱢᱮᱱᱟᱜ ᱛᱟᱵᱚᱱᱟ, ᱥᱮ ᱚᱛ ᱦᱟᱥᱟ ᱠᱚᱨᱮᱱᱟᱜ ᱟᱹᱭᱫᱟᱹᱨ ᱢᱮᱱᱟᱜ ᱛᱟᱵᱚᱱᱟ, ᱱᱟᱹᱭ ᱱᱟᱞᱟ ᱠᱚᱨᱮᱱᱟᱜ ᱟᱹᱭᱫᱟᱹᱨ, ᱚᱱᱟ ᱜᱨᱟᱢ ᱥᱚᱵᱷᱟ ᱜᱚᱴᱷᱚᱱᱚᱜ ᱢᱟ, ᱱᱚᱣᱟ ᱢᱟᱨᱟᱝ ᱫᱟᱹᱵᱤ ᱛᱟᱦᱮᱸ ᱠᱟᱱ ᱛᱟᱵᱚᱱᱟ᱾ ᱮᱵᱚᱝ ᱱᱚᱣᱟ ᱜᱨᱟᱢ ᱥᱚᱵᱷᱟ ᱛᱟᱞᱟᱛᱮ ᱵᱤᱨ ᱵᱩᱨᱩ ᱟᱵᱚ ᱟᱹᱫᱤᱵᱟᱹᱥᱤ ᱡᱟᱦᱟᱸ ᱛᱤᱱᱟᱹᱜ ᱜᱮ ᱡᱟᱹᱛ ᱥᱟᱶᱛᱟ ᱢᱮᱱᱟᱜ ᱵᱚᱱᱟ, ᱱᱩᱠᱩ ᱟᱵᱚ ᱞᱮᱠᱟᱛᱮ ᱱᱚᱣᱟ ᱟᱵᱚ ᱵᱚᱱ ᱵᱟᱧᱪᱟᱣ ᱫᱚᱦᱚ ᱫᱟᱲᱮᱭᱟᱜ ᱢᱟ᱾ ᱟᱨ ᱱᱚᱰᱮ ᱠᱷᱚᱱ ᱟᱵᱚ ᱵᱚᱱ ᱡᱚᱢᱟᱜ ᱧᱩᱣᱟᱜ ᱠᱷᱚᱱ, ᱦᱚᱨᱚᱜ ᱵᱟᱸᱫᱮ ᱠᱷᱚᱱ, ᱥᱟᱱᱟᱢ ᱞᱮᱠᱟᱱᱟᱜ ᱟᱵᱚ ᱵᱚᱱ ᱩᱯᱠᱟᱹᱨ ᱫᱟᱲᱮᱭᱟᱜ ᱢᱟ, ᱱᱚᱣᱟ ᱟᱵᱚᱣᱟᱜ ᱢᱟᱨᱟᱝ ᱫᱟᱹᱵᱤ ᱠᱟᱱᱟ᱾ ᱮᱵᱚᱝ ᱱᱚᱣᱟ ᱞᱮᱠᱟᱛᱮ ᱟᱵᱚ ᱱᱚᱣᱟ ᱡᱟᱭᱜᱟ ᱠᱚᱨᱮᱱ ᱟᱹᱛᱷᱟᱹᱲᱤ ᱠᱳᱢᱯᱟᱱᱤ ᱠᱚ ᱱᱚᱰᱮ ᱟᱞᱚ ᱠᱚ ᱵᱟᱹᱭᱥᱟᱹᱣ ᱫᱟᱲᱮᱭᱟᱜ ᱢᱟ, ᱱᱚᱰᱮᱱ ᱢᱟᱹᱡᱷᱤ ᱵᱟᱵᱟ ᱠᱚᱣᱟᱜ, ᱱᱩᱠᱩ ᱠᱚᱣᱟᱜ ᱢᱚᱛᱟᱢᱚᱛ ᱥᱮ ᱱᱩᱠᱩ ᱠᱚᱴᱷᱮᱱ ᱢᱤᱫᱴᱮᱱ ᱜᱟᱞᱢᱟᱨᱟᱣ ᱠᱟᱛᱮ ᱞᱤᱠᱷᱤᱛᱚ ᱡᱟᱦᱟᱸ ᱦᱩᱭᱩᱜ ᱠᱟᱱᱟ ᱜᱨᱟᱢ ᱥᱚᱵᱷᱟ ᱛᱟᱞᱟᱛᱮ ᱡᱟᱦᱟᱸ ᱞᱮᱠᱟ ᱜᱨᱟᱢ ᱥᱚᱵᱷᱟ᱾ ᱦᱳᱭ, ᱜᱨᱟᱢ ᱥᱚᱵᱷᱟ ᱛᱟᱞᱟᱛᱮ ᱡᱟᱦᱟᱸ ᱞᱮᱠᱟ ᱥᱤᱫᱽᱫᱷᱟᱱᱛᱚ᱾ ᱜᱨᱟᱢ ᱥᱚᱵᱷᱟ ᱛᱟᱞᱟᱛᱮ ᱥᱟᱱᱟᱢᱟᱜ ᱱᱟᱯᱟᱭ ᱵᱷᱟᱹᱞᱟᱹᱭ ᱠᱟᱹᱢᱤ ᱠᱚ ᱥᱟᱨ ᱥᱟᱹᱜᱩᱱᱚᱜ ᱢᱟ, ᱚᱱᱟ ᱢᱟᱨᱟᱝ ᱫᱟᱹᱵᱤ ᱠᱟᱱᱟ᱾ ᱛᱮᱦᱮᱧ ᱢᱟᱹᱡᱷᱤ ᱵᱟᱵᱟ ᱠᱚ ᱵᱟᱠᱚ ᱵᱟᱲᱟᱭ ᱞᱮᱫᱟ, ᱢᱟᱹᱡᱷᱤ ᱦᱚᱯᱚᱱ ᱦᱚᱯᱚᱱ ᱮᱨᱟ ᱵᱟᱝ ᱠᱚ ᱵᱟᱲᱟᱭ ᱞᱮᱫᱟ, ᱢᱤᱫᱴᱤᱝ ᱟᱛᱳ ᱧᱤᱫᱟᱹ ᱧᱩᱛᱟᱹᱛ ᱚᱱᱟ ᱩᱪᱪᱷᱮᱫᱟ ᱠᱚ, ᱱᱚᱣᱟ ᱟᱹᱰᱤ ᱢᱟᱨᱟᱝ ᱟᱵᱚ ᱴᱷᱮᱱ ᱵᱚᱛᱚᱨ ᱮᱵᱚᱝ ᱱᱚᱣᱟ ᱫᱩᱠ ᱠᱟᱱᱟ ᱟᱨ ᱱᱚᱣᱟ ᱟᱵᱚᱣᱟᱜ ᱟᱱᱟᱴ ᱠᱟᱱᱟ᱾ ᱱᱚᱝᱠᱟ ᱯᱟᱹᱦᱤᱞ ᱟᱹᱰᱤᱜᱟᱱ ᱟᱛᱳ, ᱥᱟᱭ ᱥᱟᱭ ᱱᱚᱝᱠᱟᱱ ᱟᱛᱳ ᱠᱚᱠᱚ ᱩᱪᱪᱷᱮᱫ ᱟᱠᱟᱫ ᱛᱟᱵᱚᱱᱟ᱾ ᱛᱮᱦᱮᱧ ᱫᱷᱟᱹᱵᱤᱡ ᱛᱮ ᱩᱱᱠᱩ ᱨᱮᱸᱜᱮᱡ ᱨᱟᱵᱟᱝ ᱧᱟᱞᱟᱫ ᱧᱟᱯᱟᱫ ᱜᱚᱴᱟ ᱜᱮ ᱦᱟᱨᱠᱮᱛ ᱨᱮ ᱢᱮᱱᱟᱜ ᱠᱚ ᱛᱟᱵᱚᱱᱟ᱾ ᱟᱹᱰᱤ ᱫᱟᱭᱟ ᱜᱮ᱾ ᱟᱫᱚ ᱱᱟᱦᱟᱜ ᱱᱤᱛ ᱦᱚᱸ ᱡᱩᱫᱤ ᱚᱱᱠᱟ ᱜᱮ ᱟᱨᱦᱚᱸ ᱟᱛᱳ ᱫᱤᱥᱚᱢ ᱫᱟᱹᱲ ᱵᱟᱹᱜᱤ ᱦᱩᱭᱩᱜ ᱛᱟᱵᱚᱱᱟ, ᱚᱠᱟ ᱥᱮᱱ ᱟᱫᱚ ᱵᱚᱱ ᱥᱮᱱᱚᱜᱼᱟ? ᱜᱚᱴᱟ ᱫᱤᱥᱚᱢ ᱜᱮᱛᱚ ᱱᱤᱛᱚᱜ ᱠᱩᱪᱤᱫ ᱤᱫᱤᱜ ᱠᱟᱱᱟ᱾ ᱚᱱᱟ ᱞᱮᱠᱟᱛᱮ ᱜᱨᱟᱢ ᱥᱚᱵᱷᱟ ᱜᱚᱴᱷᱚᱱᱚᱜᱼᱟ, ᱟᱵᱚᱣᱟᱜ ᱵᱤᱨ ᱵᱩᱨᱩ ᱫᱟᱨᱮ ᱱᱟᱹᱲᱤ, ᱟᱵᱚᱣᱟᱜ ᱵᱚᱸᱜᱟ ᱵᱩᱨᱩ, ᱥᱮᱸᱫᱽᱨᱟ ᱟᱹᱨᱤᱪᱟᱹᱞᱤ, ᱵᱤᱪᱟᱹᱨ ᱫᱚᱨᱵᱟᱨ, ᱱᱚᱣᱟ ᱠᱚ ᱥᱟᱱᱟᱢᱟᱜ ᱵᱚᱱ ᱵᱟᱧᱪᱟᱣ ᱫᱟᱲᱮᱭᱟᱜ ᱢᱟ ᱱᱚᱣᱟ ᱜᱨᱟᱢ ᱥᱚᱵᱷᱟ ᱛᱟᱞᱟᱛᱮ, ᱱᱚᱣᱟ ᱢᱟᱨᱟᱝ ᱫᱟᱹᱵᱤ ᱛᱟᱦᱮᱸ ᱠᱟᱱ ᱛᱟᱵᱚᱱᱟ᱾ ᱢᱮᱱᱠᱷᱟᱱ ᱱᱤᱛᱚᱜ ᱡᱟᱦᱟᱸ ᱞᱮᱠᱟ ᱚᱸᱰᱮ ᱡᱟᱦᱟᱸ ᱟᱯᱮᱭᱟᱜ ᱡᱟᱦᱟᱸ ᱠᱚ ᱫᱟᱹᱵᱤ ᱠᱚ ᱛᱟᱦᱮᱸ ᱠᱟᱱᱟ, ᱡᱟᱦᱟᱸ ᱫᱟᱹᱵᱤ ᱠᱚᱯᱮ ᱥᱟᱢᱟᱝ ᱠᱮᱫ ᱢᱮᱱᱛᱮ, ᱢᱮᱱᱠᱷᱟᱱ ᱱᱚᱣᱟ ᱢᱟ ᱵᱟᱭ ᱟᱸᱡᱚᱢ ᱟᱠᱟᱫᱟᱭ᱾ ᱢᱮᱱᱠᱷᱟᱱ ᱦᱟᱯᱮᱱ ᱫᱤᱱ ᱨᱮ ᱟᱹᱫᱤᱵᱟᱹᱥᱤ ᱤᱫᱤ ᱠᱟᱛᱮ ᱟᱫᱚᱭ ᱠᱟᱹᱢᱤᱭᱟ ᱥᱮ ᱵᱟᱭ ᱠᱟᱹᱢᱤᱭᱟ, ᱱᱚᱣᱟ ᱦᱚᱸ ᱢᱤᱫ ᱢᱟᱨᱟᱝ ᱠᱩᱠᱞᱤ ᱥᱮᱴᱮᱨ ᱟᱠᱟᱱᱟ᱾ ᱢᱮᱱᱠᱷᱟᱱ ᱱᱤᱛᱚᱜ ᱡᱟᱦᱟᱸ ᱞᱮᱠᱟᱱᱟᱜ ᱢᱤᱫᱴᱟᱝ ᱧᱮᱞᱚᱜ ᱠᱟᱱᱟ, ᱡᱟᱦᱟᱸ ᱞᱮᱠᱟ ᱥᱤᱪᱩᱭᱮᱥᱚᱱ ᱧᱮᱞᱚᱜ ᱠᱟᱱᱟ, ᱡᱟᱦᱟᱸ ᱞᱮᱠᱟ ᱚᱵᱚᱥᱛᱷᱟ ᱟᱯᱮ ᱥᱟᱶ ᱡᱟᱦᱟᱸ ᱞᱮᱠᱟ ᱵᱮᱵᱚᱦᱟᱨ ᱮᱱᱟ, ᱚᱱᱟ ᱞᱮᱠᱟᱛᱮ ᱦᱟᱯᱮᱱ ᱫᱤᱱ ᱨᱮ ᱟᱹᱫᱤᱵᱟᱹᱥᱤ ᱠᱚ ᱤᱫᱤ ᱠᱟᱛᱮ ᱠᱟᱹᱢᱤᱭᱟ ᱥᱮ ᱵᱟᱭ ᱠᱟᱹᱢᱤᱭᱟ, ᱚᱱᱟ ᱫᱚ ᱢᱤᱫᱴᱟᱝ ᱢᱟᱨᱟᱝ ᱠᱩᱠᱞᱤ ᱦᱤᱡᱩᱜ ᱠᱟᱱ ᱜᱮᱭᱟ᱾ ᱚᱱᱟ ᱥᱟᱶ ᱥᱟᱶᱛᱮ ᱱᱤᱛᱚᱜ ᱱᱚᱣᱟ ᱡᱟᱦᱟᱸ ᱜᱷᱚᱴᱚᱱᱟ ᱜᱷᱚᱴᱟᱣ ᱮᱱᱟ, ᱱᱚᱣᱟ ᱠᱤ ᱟᱯᱮ ᱯᱮ ᱢᱚᱱᱮᱭᱟ ᱡᱮ ᱱᱚᱣᱟ ᱥᱚᱨᱠᱟᱨᱟᱜ ᱢᱤᱫᱴᱟᱝ ᱱᱤᱝᱠᱟᱹᱱᱟᱜ, ᱡᱟᱛᱮ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱡᱟᱦᱟᱸ ᱫᱟᱹᱵᱤ ᱫᱟᱣᱟ, ᱱᱚᱣᱟ ᱡᱟᱛᱮ ᱟᱠᱚ ᱴᱷᱮᱱ ᱟᱞᱚ ᱥᱮᱴᱮᱨᱚᱜ ᱢᱟ, ᱱᱚᱣᱟ ᱯᱟᱞᱮᱱ ᱩᱱᱠᱩ ᱥᱚᱨᱠᱟᱨᱟᱜ ᱢᱤᱫᱴᱟᱝ ᱱᱤᱝᱠᱟᱹ ᱪᱟᱞ ᱠᱟᱱᱟ ᱠᱤ ᱱᱚᱣᱟ? ᱛᱮᱦᱮᱧ ᱠᱷᱚᱵᱚᱨ ᱠᱟᱜᱚᱡᱽ ᱨᱮ ᱩᱪᱷᱟᱹᱱ ᱟᱠᱟᱱᱟ, ᱥᱚᱨᱠᱟᱨᱟᱜ ᱢᱮᱫ ᱞᱩᱛᱩᱨ ᱨᱮᱦᱚᱸ ᱱᱚᱣᱟ ᱫᱚ ᱥᱮᱴᱮᱨ ᱟᱠᱟᱱ ᱜᱮᱭᱟ᱾ ᱛᱮᱦᱮᱧ ᱱᱚᱰᱮᱱ ᱯᱩᱞᱤᱥ ᱡᱟᱦᱟᱸᱭ ᱮᱥᱯᱤ, ᱮᱰᱤᱥᱚᱱᱟᱞ ᱮᱥᱯᱤ, ᱱᱚᱰᱮᱱ ᱛᱷᱟᱱᱟ ᱨᱮᱱ ᱟᱭᱥᱤ, ᱱᱚᱰᱮᱱ ᱮᱥᱰᱤᱯᱤᱳ, ᱱᱩᱠᱩ ᱡᱷᱚᱛᱚ ᱠᱚ ᱛᱟᱦᱮᱸ ᱠᱟᱱᱟ᱾ ᱱᱩᱠᱩ ᱴᱷᱮᱱ ᱦᱚᱸ ᱱᱚᱣᱟ ᱫᱟᱹᱵᱤ ᱥᱟᱠᱟᱢ ᱥᱮᱭᱟᱨ ᱟᱠᱟᱱᱟ, ᱩᱱᱠᱩ ᱴᱷᱮᱱ ᱦᱚᱸ ᱦᱟᱹᱴᱤᱧ ᱟᱠᱟᱱᱟ᱾ ᱟᱨ ᱛᱮᱦᱮᱧ ᱵᱤᱨ ᱢᱚᱱᱛᱨᱤ ᱱᱚᱣᱟ ᱟᱡ ᱴᱷᱮᱱ, ᱟᱡ ᱨᱮᱱ ᱡᱟᱦᱟᱸᱭ ᱚᱯᱷᱤᱥ ᱥᱴᱟᱯ, ᱩᱱᱠᱩ ᱦᱚᱸ ᱱᱟᱭ ᱱᱟᱯᱟᱭ ᱛᱮᱜᱮ ᱛᱟᱭᱚᱢ ᱛᱮᱫᱚ ᱠᱚ ᱦᱟᱛᱟᱣ ᱠᱮᱫ ᱛᱟᱵᱚᱱᱟ, ᱟᱛᱟᱝ ᱠᱮᱫᱟ ᱠᱚ᱾ ᱩᱱᱠᱩ ᱥᱟᱞᱟᱜ ᱥᱟᱹᱜᱟᱹᱭ ᱦᱩᱭᱱᱟ, ᱡᱚᱠᱷᱚᱱ ᱢᱚᱱᱛᱨᱤ ᱥᱟᱞᱟᱜ ᱥᱟᱹᱜᱟᱹᱭ ᱵᱟᱝ ᱜᱟᱱᱚᱜ ᱠᱟᱱᱟ, ᱛᱟᱦᱚᱞᱮ ᱟᱡ ᱨᱮᱱ ᱡᱟᱦᱟᱸᱭ ᱯᱤᱮ ᱵᱟ ᱚᱯᱷᱤᱥ ᱥᱴᱟᱯ ᱡᱟᱦᱟᱸᱭ ᱠᱚ ᱛᱟᱭ, ᱩᱱᱠᱩ ᱥᱟᱞᱟᱜ ᱥᱟᱹᱜᱟᱹᱭ ᱠᱟᱛᱮᱫ ᱟᱠᱚ ᱚᱲᱟᱜ ᱛᱮᱜᱮ ᱠᱚ ᱫᱮᱞᱟ ᱞᱮᱭᱟ ᱠᱚ, ᱚᱸᱰᱮ ᱥᱮᱱ ᱦᱩᱭᱱᱟ᱾ ᱟᱨ ᱟᱡ ᱡᱟᱦᱟᱸ ᱯᱮᱯᱟᱨ ᱨᱮ, ᱢᱟᱱᱮ, ᱥᱟᱢᱵᱟᱫᱤᱠ ᱠᱚ ᱚᱞ ᱟᱠᱟᱫ ᱛᱟᱭᱟ ᱟᱡᱟᱜ ᱠᱟᱛᱷᱟ, ᱚᱱᱟ ᱛᱤᱱᱟᱹᱜ ᱥᱟᱹᱨᱤᱭᱟ ᱮᱲᱮᱭᱟ, ᱛᱟᱭᱚᱢ ᱫᱟᱨᱟᱢ ᱟᱵᱚ ᱢᱟᱱᱚᱛᱟᱱᱤ ᱫᱟᱹᱭ ᱥᱟᱞᱟᱜ ᱫᱩᱲᱩᱵ ᱧᱮᱯᱮᱞ ᱨᱚᱯᱚᱲ ᱨᱮ ᱵᱚᱜᱮ ᱵᱟᱹᱲᱤᱡ ᱚᱱᱟ ᱵᱚᱱ ᱨᱚᱯᱚᱲᱟ᱾ ᱛᱮᱦᱮᱧ ᱪᱮᱫᱟᱜ ᱟᱵᱚ ᱛᱟᱞᱟᱨᱮ ᱱᱚᱝᱠᱟᱱ ᱫᱩᱨᱚᱛᱛᱚ ᱛᱮᱭᱟᱨᱚᱜ ᱠᱟᱱᱟ? ᱦᱳᱭ, ᱦᱳᱭ, ᱦᱳᱭ᱾ ᱟᱵᱚ ᱢᱟ ᱟᱹᱰᱤ ᱥᱩᱨ ᱥᱩᱯᱩᱨ ᱦᱚᱲ ᱠᱟᱱᱟ ᱵᱚᱱ᱾ ᱟᱢ ᱫᱚ ᱢᱟᱹᱡᱷᱤ ᱦᱚᱯᱚᱱ ᱮᱨᱟ ᱠᱟᱱ ᱛᱟᱵᱚᱱᱟᱢ᱾ ᱟᱢ ᱢᱟᱹᱡᱷᱤ ᱵᱟᱵᱟ ᱠᱚ ᱨᱮᱱ ᱥᱟᱸᱜᱮ ᱦᱚᱯᱚᱱ ᱠᱚᱠᱚ ᱦᱮᱡ ᱟᱠᱟᱱᱟ᱾ ᱡᱷᱟᱲᱜᱨᱟᱢ ᱡᱮᱞᱟ ᱨᱮᱱ ᱯᱟᱨᱜᱟᱱᱟ ᱵᱟᱵᱟ ᱠᱚ ᱜᱚᱲᱚ ᱨᱮᱠᱚ ᱛᱟᱦᱮᱸ ᱠᱟᱱ ᱛᱟᱵᱚᱱᱟ᱾ ᱟᱫᱚ ᱱᱚᱣᱟ ᱞᱮᱠᱟᱛᱮ ᱛᱟᱭᱚᱢ ᱫᱟᱨᱟᱢ ᱱᱟᱯᱟᱭ ᱠᱟᱹᱢᱤ ᱛᱟᱵᱚᱱᱟ, ᱱᱚᱣᱟ ᱜᱮ ᱟᱵᱚ ᱫᱚ ᱟᱥᱟ ᱵᱚᱱ ᱥᱚᱫᱚᱨᱟ, ᱡᱟᱦᱟᱸᱛᱮ ᱠᱟᱹᱢᱤ ᱛᱟᱵᱚᱱ ᱢᱟ᱾ ᱚᱸᱰᱮ ᱟᱨ ᱢᱤᱫᱴᱟᱝ ᱪᱤᱛᱟᱹᱨ ᱧᱮᱞᱚᱜ ᱠᱟᱱ ᱛᱟᱦᱮᱸᱫ, ᱡᱟᱦᱟᱸ ᱞᱮᱠᱟ ᱚᱸᱰᱮ ᱵᱷᱤᱰᱤᱭᱳ ᱠᱞᱤᱯ ᱟᱯᱮᱭᱟᱜ ᱡᱟᱦᱟᱸ ᱞᱮᱠᱟ ᱧᱮᱞᱚᱜ ᱠᱟᱱ ᱛᱟᱦᱮᱸ, ᱵᱷᱤᱰᱤᱭᱳ ᱠᱞᱤᱯ ᱨᱮ ᱱᱤᱝᱠᱟᱹ ᱢᱤᱫᱴᱟᱝ ᱡᱮ ᱟᱭᱟᱜ ᱚᱱᱟ ᱡᱟᱦᱟᱸ ᱜᱮᱴ, ᱚᱱᱟ ᱜᱮᱴ ᱨᱮ ᱢᱚᱦᱚᱞ ᱨᱮᱱᱟᱜ ᱡᱟᱦᱟᱸ ᱯᱷᱞᱟᱜ ᱢᱮᱱᱟᱜᱼᱟ, ᱱᱚᱣᱟ ᱯᱷᱞᱟᱜ ᱚᱸᱰᱮ ᱯᱮ ᱜᱟᱲᱟᱣ ᱫᱟ ᱟᱨ ᱚᱱᱟ ᱡᱟᱭᱜᱟ ᱨᱮᱜᱮ ᱟᱯᱮ ᱚᱱᱟ ᱢᱮᱢᱳᱨᱮᱱᱰᱟᱢ ᱯᱮ ᱛᱚᱞ ᱫᱟᱯᱮ᱾ ᱛᱮᱦᱮᱧ ᱱᱚᱜᱼᱚ ᱱᱤᱝᱠᱟᱹᱱᱟᱜ ᱪᱤᱛᱟᱹᱨ ᱦᱚᱸ ᱡᱟᱦᱟᱸ ᱞᱮᱠᱟ ᱧᱮᱞ ᱟᱠᱟᱱᱟ, ᱟᱫᱚ ᱚᱱᱟ ᱢᱮᱢᱳᱨᱮᱱᱰᱟᱢ ᱚᱸᱰᱮ ᱡᱟᱦᱟᱸ ᱞᱮᱠᱟ ᱯᱮ ᱛᱚᱞ ᱦᱚᱴᱚ ᱠᱟᱫᱟ, ᱱᱚᱜᱼᱚᱭ ᱡᱮ ᱰᱟᱭᱨᱮᱠᱴᱞᱤ ᱟᱠᱚ ᱵᱟᱠᱚ ᱨᱤᱥᱤᱵᱷ ᱮᱫ ᱠᱷᱟᱹᱛᱤᱨ ᱛᱮ, ᱥᱮ ᱟᱠᱚ ᱵᱟᱠᱚ ᱦᱟᱛᱟᱣ ᱠᱷᱟᱹᱛᱤᱨ ᱥᱮ ᱢᱮᱢᱳᱨᱮᱱᱰᱟᱢ ᱵᱟᱠᱚ ᱦᱟᱛᱟᱣ ᱠᱷᱟᱹᱛᱤᱨ ᱛᱮ, ᱱᱚᱣᱟ ᱢᱮᱢᱳᱨᱮᱱᱰᱟᱢ ᱠᱤ ᱚᱸᱰᱮ ᱜᱮᱯᱮ ᱛᱚᱞ ᱨᱮᱯᱮ ᱫᱚᱦᱚ ᱦᱚᱴᱚ ᱠᱟᱫᱟ, ᱥᱮ ᱛᱟᱭᱱᱚᱢ ᱫᱟᱨᱟᱢ ᱠᱚ ᱚᱯᱷᱤᱥ ᱥᱴᱟᱯ ᱠᱚ ᱦᱚᱦᱚ ᱠᱟᱛᱮ ᱚᱱᱟ ᱠᱚ ᱦᱟᱛᱟᱣ ᱠᱮᱫ ᱛᱟᱯᱮᱭᱟ? ᱱᱚᱣᱟ ᱡᱟᱦᱟᱸ ᱟᱡᱟᱜ ᱫᱩᱣᱟᱹᱨ ᱨᱮ ᱱᱚᱣᱟ ᱮᱢ ᱨᱮᱱᱟᱜ ᱠᱟᱛᱷᱟ ᱫᱚ, ᱯᱳᱭᱞᱳ ᱛᱮ ᱡᱚᱠᱷᱚᱱ ᱚᱲᱟᱜ ᱠᱚ ᱤᱫᱤ ᱠᱮᱫ ᱞᱮᱭᱟ, ᱚᱲᱟᱜ ᱤᱫᱤ ᱠᱟᱛᱮ ᱦᱚᱸ ᱡᱚᱠᱷᱚᱡ ᱪᱤᱴᱷᱤ ᱦᱟᱛᱟᱣ ᱨᱮ ᱩᱱᱟᱹᱜ ᱜᱚᱨᱚᱡᱽ ᱵᱟᱠᱚ ᱩᱫᱩᱜ ᱮᱫᱟ, ᱟᱹᱰᱤ ᱟᱭᱤᱱ ᱠᱟᱹᱱᱩᱱ ᱨᱮᱱᱟᱜ ᱠᱟᱛᱷᱟ ᱠᱚ ᱨᱚᱲ ᱠᱟᱱᱟ ᱠᱚ, ᱨᱳᱦᱮᱫ ᱠᱟᱱᱟ ᱠᱚ, ᱮᱜᱮᱨ ᱠᱟᱱᱟ ᱠᱚ᱾ ᱡᱚᱠᱷᱚᱡ ᱦᱤᱡᱩᱜ ᱢᱮᱱ ᱠᱟᱛᱮ, ᱥᱮᱴᱮᱨ ᱢᱮᱱ ᱠᱟᱛᱮ ᱟᱡ ᱨᱮᱱ ᱯᱤ ᱮ ᱠᱚ, ᱟᱨ ᱚᱸᱰᱮ ᱡᱩᱫᱤ ᱯᱩᱞᱤᱥ ᱯᱨᱚᱥᱟᱥᱚᱱ ᱠᱚᱦᱚᱸ ᱡᱩᱫᱤ ᱵᱟᱫᱷᱟ ᱠᱚ ᱮᱢᱟ, ᱟᱨ ᱟᱠᱚ ᱦᱚᱸ ᱡᱩᱫᱤ ᱟᱛᱟᱝ ᱨᱮ ᱡᱩᱫᱤ ᱜᱚᱲᱤ ᱢᱚᱥᱤᱭᱟᱠᱚ, ᱛᱟᱦᱚᱞᱮ ᱠᱷᱟᱱ ᱚᱲᱟᱜ ᱪᱷᱟᱴᱠᱟ ᱫᱷᱟᱹᱵᱤᱡ ᱥᱮᱴᱮᱨ ᱟᱠᱟᱱᱟ, ᱪᱷᱟᱴᱠᱟ ᱨᱮ ᱚᱱᱟ ᱟᱠᱟᱴᱚ ᱜᱮ ᱱᱟᱯᱟᱭ ᱠᱚ ᱢᱚᱱᱮ ᱠᱮᱫ ᱛᱟᱵᱚᱱᱟ ᱯᱨᱚᱠᱨᱤᱛᱤ ᱵᱟᱧᱪᱟᱣ ᱟᱹᱫᱤᱵᱟᱹᱥᱤ ᱵᱟᱧᱪᱟᱣ ᱢᱚᱧᱪᱚ ᱨᱮᱱ ᱜᱚᱢᱠᱮ ᱠᱚ, ᱡᱟᱦᱟᱸ ᱠᱷᱟᱹᱛᱤᱨ ᱚᱱᱟ ᱫᱚ ᱚᱸᱰᱮ ᱟᱠᱟ ᱞᱮᱱᱟ ᱥᱮ ᱚᱸᱰᱮ ᱡᱷᱤᱞᱣᱟᱹᱝ ᱞᱮᱱᱟ, ᱚᱸᱰᱮ ᱜᱮ ᱵᱤᱫ ᱞᱮᱱᱟ ᱚᱱᱟ ᱪᱤᱨ᱾ ᱤᱱᱟᱹ ᱛᱟᱭᱚᱢ ᱟᱫᱚ ᱵᱷᱤᱛᱤᱨ ᱵᱟᱭ ᱠᱟᱛᱮᱫ ᱟᱫᱚ ᱠᱚ ᱦᱟᱛᱟᱣ ᱠᱮᱫ ᱛᱟᱵᱚᱱᱟ᱾ ᱟᱨ ᱡᱟᱦᱟᱸ ᱟᱠᱟ ᱞᱮᱱᱟ ᱚᱱᱟ ᱫᱚ ᱚᱱᱠᱟ ᱟᱠᱟ ᱨᱮᱜᱮ ᱢᱮᱱᱟᱜᱼᱟ᱾ ᱛᱟᱭᱚᱢ ᱫᱟᱨᱟᱢ ᱪᱮᱫ ᱪᱤᱠᱟᱹ ᱠᱟᱱᱟ ᱟᱫᱚ ᱵᱟᱝ ᱵᱟᱲᱟᱭ ᱠᱟᱱᱟ᱾ ᱟᱫᱚ ᱱᱚᱜᱼᱚᱭ ᱡᱟᱦᱟᱸ ᱞᱮᱠᱟ ᱧᱮᱞᱚᱜ ᱠᱟᱱᱟ, ᱢᱤᱫᱴᱟᱝ ᱡᱟᱦᱟᱸ ᱵᱷᱤᱰᱤᱭᱳ ᱠᱞᱤᱯ ᱥᱮ ᱵᱟᱝ ᱡᱟᱦᱟᱸ ᱪᱤᱛᱟᱹᱨ ᱧᱮᱞᱚᱜ ᱠᱟᱱᱟ ᱡᱮ ᱱᱚᱜᱼᱚᱭ ᱠᱤᱪᱷᱩ ᱟᱯᱮ ᱡᱟᱦᱟᱸ ᱞᱮᱠᱟ ᱞᱤᱠᱷᱤᱛᱚ ᱛᱮ ᱩᱱᱤ ᱴᱷᱮᱱ ᱯᱟᱨᱢᱤᱥᱚᱱ ᱦᱟᱛᱟᱣ ᱠᱟᱛᱮ ᱡᱮ ᱰᱮᱯᱩᱴᱮᱥᱚᱱ ᱯᱮ ᱮᱢᱟᱭᱟ ᱯᱮ, ᱢᱮᱱᱠᱷᱟᱱ ᱚᱱᱟ ᱡᱟᱭᱜᱟ ᱨᱮ ᱩᱱᱤ ᱵᱟᱭ ᱛᱟᱦᱮᱸ ᱠᱟᱱᱟᱭ᱾ ᱢᱮᱱᱠᱷᱟᱱ ᱱᱚᱜᱼᱚᱭ ᱱᱚᱰᱮ ᱢᱤᱫᱴᱟᱝ ᱧᱮᱞᱚᱜ ᱠᱟᱱᱟ ᱡᱮ ᱢᱤᱫᱴᱟᱝ ᱢᱟᱱᱮ ᱟᱯᱮ ᱫᱚ ᱱᱟᱜ ᱵᱟᱝ ᱞᱟᱹᱭ ᱠᱟᱛᱮ ᱯᱮ ᱪᱟᱞᱟᱣ ᱟᱠᱟᱱ ᱞᱮᱠᱟ ᱵᱩᱡᱷᱟᱹᱜ ᱠᱟᱱᱟ, ᱡᱟᱦᱟᱸ ᱚᱱᱟ ᱵᱷᱤᱰᱤᱭᱳ ᱠᱞᱤᱯ ᱨᱮ, ᱪᱮᱫᱟᱜ ᱥᱮ ᱚᱱᱟ ᱵᱷᱤᱰᱤᱭᱳ ᱠᱞᱤᱯ ᱨᱮ ᱡᱟᱦᱟᱸ ᱪᱤᱛᱟᱹᱨ ᱧᱮᱞᱚᱜ ᱠᱟᱱᱟ, ᱢᱟᱱᱮ ᱵᱟᱝ ᱞᱟᱹᱭ ᱠᱟᱛᱮ ᱯᱮ ᱪᱟᱞᱟᱣ ᱟᱠᱟᱱ ᱞᱮᱠᱟ ᱵᱩᱡᱷᱟᱹᱜ ᱠᱟᱱᱟ, ᱟᱨ ᱚᱱᱟ ᱠᱷᱟᱹᱛᱤᱨ ᱛᱮ ᱚᱱᱟ ᱫᱚ ᱱᱟᱜ ᱡᱳᱨ ᱢᱳᱨ, ᱢᱟᱱᱮ ᱡᱳᱨ ᱢᱳᱨ ᱚᱱᱟ ᱚᱸᱰᱮ ᱟᱠᱟ ᱠᱟᱛᱮ ᱫᱚᱦᱚ ᱦᱚᱴᱚ ᱞᱮᱠᱟᱱᱟᱜ ᱪᱤᱛᱟᱹᱨ ᱧᱮᱞᱚᱜ ᱠᱟᱱᱟ, ᱦᱮᱸ ᱥᱮ? ᱟᱫᱚ ᱚᱱᱟ ᱦᱚᱸᱜᱼᱚ ᱱᱤᱝᱠᱟᱹᱱᱟᱜ ᱪᱤᱛᱟᱹᱨ ᱠᱚ ᱧᱮᱞ ᱠᱟᱛᱮ ᱛᱮᱦᱮᱧ ᱢᱤᱫᱴᱟᱝ ᱦᱟᱦᱟᱲᱟᱜ ᱵᱩᱡᱷᱟᱹᱜᱼᱟ᱾ ᱛᱮᱦᱮᱧ ᱡᱟᱦᱟᱸᱭ ᱯᱨᱚᱛᱤᱱᱤᱫᱷᱤ ᱠᱚ ᱛᱮᱦᱮᱧ ᱟᱵᱚ ᱟᱹᱫᱤᱵᱟᱹᱥᱤ ᱠᱚᱣᱟᱜ ᱵᱷᱳᱴ ᱛᱮ ᱵᱟᱝ ᱟᱨᱦᱚᱸ ᱡᱟᱦᱟᱸ ᱮᱴᱟᱜ ᱜᱟᱛᱟᱠ ᱨᱮᱱ ᱵᱷᱳᱴ ᱠᱚ, ᱢᱟᱹᱱᱢᱤ ᱠᱚ ᱢᱮᱱᱟᱜ ᱠᱚᱣᱟ, ᱱᱩᱠᱩ ᱠᱚᱣᱟᱜ ᱵᱷᱳᱴ ᱠᱚᱛᱮ ᱛᱮᱦᱮᱧ ᱡᱟᱦᱟᱸᱭ ᱡᱚᱱᱚᱯᱨᱚᱛᱤᱱᱤᱫᱷᱤ ᱠᱚ ᱛᱮᱦᱮᱧ ᱱᱚᱰᱮ ᱠᱷᱚᱱᱟᱜ ᱠᱚ ᱠᱳᱞ ᱟᱠᱟᱫ ᱠᱚᱣᱟ, ᱱᱚᱰᱮᱱ ᱦᱚᱲ ᱠᱚ ᱠᱳᱞ ᱟᱠᱟᱫ ᱠᱚᱣᱟ, ᱛᱮᱦᱮᱧ ᱡᱩᱫᱤ ᱱᱚᱰᱮᱱ ᱦᱚᱲᱟᱜ ᱠᱟᱛᱷᱟ ᱵᱟᱠᱚ ᱨᱚᱲᱟ ᱠᱚ, ᱛᱟᱦᱚᱞᱮ ᱠᱩᱠᱞᱤ ᱦᱤᱡᱩᱜ ᱠᱟᱱᱟ, ᱛᱮᱦᱮᱧ ᱩᱱᱠᱩ ᱛᱟᱦᱚᱞᱮ ᱚᱠᱚᱭᱟᱜ ᱠᱟᱛᱷᱟ ᱠᱚ ᱨᱚᱲᱟ? ᱚᱱᱠᱟ ᱛᱮᱦᱮᱧ ᱟᱹᱰᱤ ᱟᱭᱢᱟ ᱠᱩᱠᱞᱤ ᱦᱤᱡᱩᱜ ᱠᱟᱱᱟ᱾ ᱛᱚ ᱯᱟᱨᱜᱟᱱᱟ ᱵᱟᱵᱟ, ᱜᱟᱞᱢᱟᱨᱟᱣ ᱨᱮᱱᱟᱜ ᱦᱚᱸ ᱢᱩᱪᱟᱹᱫ ᱥᱮᱫ ᱞᱟᱝ ᱦᱮᱡ ᱜᱚᱫ ᱟᱠᱟᱱᱟ᱾ ᱢᱩᱪᱟᱹᱫ ᱨᱮ ᱟᱨ ᱢᱤᱫᱴᱟᱝ ᱠᱩᱠᱞᱤ ᱛᱟᱦᱮᱱ ᱠᱟᱱᱟ, ᱛᱮᱦᱮᱧ ᱩᱱᱤ ᱡᱟᱦᱟᱸ ᱢᱚᱱᱛᱨᱤ, ᱡᱟᱦᱟᱸ ᱵᱤᱨ ᱯᱨᱚᱛᱤᱢᱚᱱᱛᱨᱤ ᱥᱮ ᱵᱤᱨ ᱵᱟᱦᱟ ᱦᱟᱸᱥᱫᱟ ᱡᱟᱦᱟᱸ ᱞᱮᱠᱟ ᱛᱮᱦᱮᱧ ᱟᱯᱮ ᱥᱟᱝ ᱵᱮᱵᱚᱦᱟᱨ ᱠᱮᱫᱟᱭ, ᱦᱟᱯᱮᱱ ᱫᱤᱱ ᱨᱮ ᱱᱤᱝᱠᱟᱹ ᱡᱩᱫᱤ ᱟᱯᱮ ᱥᱟᱝ ᱱᱤᱝᱠᱟᱹ ᱜᱮ ᱡᱩᱫᱤ ᱵᱮᱵᱚᱦᱟᱨ ᱤᱫᱤᱭᱟᱭ, ᱛᱟᱭᱱᱚᱢ ᱫᱟᱨᱟᱢ ᱱᱚᱣᱟ ᱤᱫᱤ ᱠᱟᱛᱮ ᱟᱯᱮ ᱪᱮᱫ ᱯᱮ ᱩᱭᱦᱟᱹᱨ ᱵᱷᱟᱵᱽᱱᱟ? ᱡᱩᱫᱤ ᱟᱯᱮ ᱥᱟᱝ ᱜᱚᱲᱚ ᱜᱚᱯᱚᱲᱚ ᱨᱮ ᱵᱟᱭ ᱛᱟᱦᱮᱱᱟ? ᱟᱫᱚ ᱱᱚᱰᱮ ᱢᱤᱫᱴᱮᱱ ᱡᱚᱱᱚᱯᱨᱚᱛᱤᱱᱤᱫᱷᱤ ᱡᱚᱱᱚᱜᱚᱱ ᱥᱮ ᱫᱤᱥᱩᱣᱟᱹ ᱠᱚᱣᱟᱜ ᱠᱟᱹᱢᱤ ᱞᱟᱹᱜᱤᱫ ᱛᱮᱜᱮ ᱟᱵᱚ ᱵᱚᱱ ᱵᱟᱪᱷᱱᱟᱣ ᱠᱟᱫᱮᱭᱟ᱾ ᱦᱳᱭ᱾ ᱪᱮᱫᱟᱜ ᱥᱮ ᱟᱵᱚ ᱠᱚᱣᱟᱜ ᱵᱷᱟᱹᱞᱟᱹᱭ ᱞᱟᱹᱜᱤᱫ ᱜᱮ᱾ ᱟᱨ ᱱᱚᱝᱠᱟᱱ ᱜᱚᱢᱠᱮ ᱠᱚ, ᱢᱟᱱᱚᱛᱟᱱ ᱢᱟᱱᱚᱛᱟᱱᱤ ᱠᱚ ᱟᱵᱚᱣᱟᱜ ᱠᱟᱹᱢᱤ ᱠᱚ ᱵᱟᱝ ᱠᱚ ᱥᱩᱥᱟᱹᱨ ᱞᱮᱠᱷᱟᱱ, ᱚᱱᱟ ᱫᱚ ᱫᱤᱥᱚᱢ ᱦᱚᱲ ᱴᱷᱮᱱ ᱜᱮ ᱵᱤᱪᱟᱹᱨ ᱟᱪᱟᱨ ᱨᱮᱱᱟᱜ ᱟᱸᱜᱤᱵᱷᱟᱨ ᱫᱚᱧ ᱮᱢ ᱠᱮᱫ ᱛᱟᱵᱚᱱᱟ᱾ ᱟᱪᱪᱷᱟ᱾ ᱛᱟᱭᱚᱢ ᱵᱤᱫᱟᱹᱞ ᱨᱮ ᱜᱚᱲᱚᱣᱟᱭᱟ ᱠᱚ ᱵᱟᱠᱚ ᱜᱚᱲᱚᱣᱟᱭᱟ, ᱟᱵᱚ ᱢᱟ ᱜᱚᱲᱚᱣᱟᱫᱮ ᱛᱟᱦᱮᱸ ᱛᱟᱵᱚᱱ ᱟᱨ ᱵᱚᱱ ᱥᱟᱢᱟᱝ ᱞᱮᱫᱮ ᱛᱟᱦᱮᱸ, ᱡᱤᱛᱠᱟᱹᱨ ᱞᱮᱫᱮᱭᱟ ᱵᱚᱱ ᱟᱵᱚᱣᱟᱜ ᱠᱟᱹᱢᱤ ᱞᱟᱹᱜᱤᱫ ᱜᱮ᱾ ᱟᱥᱟᱭ ᱟᱡᱟᱜ ᱡᱟᱦᱟᱸ ᱚᱠᱛᱚ ᱢᱮᱱᱟᱜ ᱛᱟᱭᱟ 2021 ᱠᱷᱚᱱ 2026 ᱫᱷᱟᱹᱵᱤᱡ ᱵᱷᱤᱛᱤᱨ ᱨᱮ ᱟᱹᱰᱤ ᱟᱭᱢᱟ ᱚᱠᱛᱚ ᱢᱮᱱᱟᱜᱼᱟ᱾ ᱱᱚᱣᱟ ᱠᱚ ᱫᱤᱱ ᱨᱮ, ᱱᱚᱣᱟ ᱠᱚ ᱥᱮᱨᱢᱟ ᱨᱮ ᱟᱡ ᱮ ᱩᱭᱦᱟᱹᱨ ᱵᱷᱟᱵᱽᱱᱟᱭᱟ, ᱢᱤᱫ ᱢᱟᱹᱡᱷᱤ ᱦᱚᱯᱚᱱ ᱮᱨᱟ ᱞᱮᱠᱟᱛᱮ, ᱥᱟᱱᱛᱟᱲ ᱡᱟᱹᱛᱤ ᱥᱟᱶᱛᱟ ᱨᱤᱱᱤᱡ ᱛᱤᱨᱞᱟᱹ ᱞᱮᱠᱟᱛᱮ, ᱥᱟᱱᱛᱟᱲ ᱥᱟᱶᱛᱟ ᱨᱮᱱ ᱜᱚ ᱵᱟᱵᱟ ᱵᱚᱭᱦᱟ ᱢᱤᱥᱤ ᱠᱚ ᱛᱤᱱᱟᱹᱜ ᱦᱟᱞᱟᱠ ᱦᱟᱨᱠᱮᱛ ᱟᱱᱟᱴ ᱟᱨ ᱦᱟᱨᱠᱮᱛ ᱥᱟᱥᱮᱛ ᱨᱮ ᱢᱮᱱᱟᱜ ᱠᱚᱣᱟ, ᱱᱩᱠᱩ ᱠᱚ ᱡᱩᱫᱤ ᱵᱷᱟᱹᱞᱟᱹᱭ ᱠᱚ ᱦᱩᱭᱩᱜ ᱠᱷᱟᱱ ᱫᱚ ᱥᱚᱨᱠᱟᱨ ᱴᱷᱮᱱ ᱟᱡ ᱮ ᱨᱚᱲ ᱛᱟᱵᱚᱱᱟᱭ, ᱠᱟᱹᱢᱤ ᱛᱟᱵᱚᱱᱟ, ᱱᱚᱣᱟ ᱟᱥᱟ ᱦᱩᱭᱩᱜ ᱠᱟᱱᱟ᱾ ᱟᱨ ᱱᱚᱣᱟ ᱠᱚ ᱢᱩᱫᱽ ᱨᱮ ᱵᱟᱭ ᱠᱟᱹᱢᱤ ᱞᱮᱠᱷᱟᱱ ᱚᱱᱟ ᱢᱟᱠᱚ ᱧᱮᱞ ᱧᱟᱢᱮᱫ ᱜᱮ ᱛᱟᱵᱚᱱᱟ ᱫᱤᱥᱚᱢ ᱦᱚᱲ ᱠᱚ᱾ ᱛᱮᱦᱮᱧ ᱦᱳᱭ, ᱦᱳᱭ᱾ ᱯᱮᱯᱟᱨ ᱯᱚᱛᱨᱤᱠᱟ ᱢᱮᱱᱟᱜᱼᱟ, ᱨᱮᱰᱤᱭᱳ ᱴᱤᱵᱷᱤ ᱢᱮᱱᱟᱜᱼᱟ, ᱱᱤᱛᱚᱜ ᱛᱤ ᱪᱩᱯᱩᱫ ᱨᱮ ᱱᱚᱜᱼᱚ ᱱᱚᱝᱠᱟᱱ ᱮᱱᱰᱨᱚᱭᱮᱰ ᱥᱮ ᱟᱭᱯᱷᱳᱱ ᱠᱚ ᱦᱮᱡ ᱟᱠᱟᱱᱟ, ᱥᱟᱱᱟᱢᱟᱜ ᱠᱷᱚᱵᱚᱨ ᱠᱚ ᱵᱟᱲᱟᱭᱮᱫ ᱛᱟᱵᱚᱱᱟ ᱠᱚ᱾ ᱚᱱᱠᱟ ᱞᱮᱠᱟᱜᱮ ᱫᱤᱥᱚᱢ ᱦᱚᱲ ᱵᱤᱪᱟᱹᱨ ᱠᱚ ᱮᱢ ᱛᱟᱵᱚᱱᱟ ᱨᱟᱭᱫᱟᱱ ᱦᱟᱯᱮᱱ ᱫᱤᱱ᱾ ᱱᱚᱰᱮ ᱵᱩᱡᱷᱟᱹᱜ ᱠᱟᱱᱟ ᱡᱮ ᱦᱟᱯᱮᱱ ᱫᱤᱱ ᱨᱮ ᱡᱩᱫᱤ ᱟᱹᱫᱤᱵᱟᱹᱥᱤ ᱠᱚ ᱤᱫᱤ ᱠᱟᱛᱮ ᱵᱟᱭ ᱠᱟᱹᱢᱤᱭᱟ ᱥᱮ ᱡᱟᱦᱟᱸ ᱡᱟᱭᱜᱟ ᱠᱷᱚᱱᱟᱜ ᱛᱮᱦᱮᱧ ᱡᱚᱱᱚᱯᱨᱚᱛᱤᱱᱤᱫᱷᱤ ᱞᱮᱠᱟᱛᱮ ᱱᱤᱨᱵᱟᱪᱚᱱ ᱟᱠᱟᱱᱟ ᱥᱮ ᱵᱟᱪᱷᱱᱟᱣ ᱟᱠᱟᱱᱟᱭ, ᱚᱱᱟ ᱡᱟᱭᱜᱟ ᱨᱮ ᱡᱩᱫᱤ ᱵᱟᱭ ᱠᱟᱹᱢᱤᱭᱟ, ᱦᱟᱯᱮᱱ ᱫᱤᱱ ᱨᱮ ᱚᱱᱟ ᱡᱟᱭᱜᱟ ᱨᱮ ᱡᱟᱦᱟᱸ, ᱢᱟᱱᱮ, ᱱᱤᱛᱚᱜ ᱡᱟᱦᱟᱸᱭ ᱠᱚ ᱠᱳᱞ ᱟᱠᱟᱫᱮᱭᱟ ᱠᱚ, ᱱᱩᱠᱩ ᱠᱚ ᱪᱮᱫ ᱠᱚ ᱵᱤᱪᱟᱹᱨᱟ, ᱚᱱᱟ ᱫᱚ ᱱᱟᱜ ᱩᱱᱠᱩ ᱪᱮᱛᱟᱱ ᱨᱮᱜᱮ ᱱᱤᱨᱵᱷᱚᱨᱚᱜ ᱠᱟᱱᱟ, ᱦᱮᱸ ᱥᱮ? ᱛᱚ ᱟᱹᱰᱤ ᱱᱟᱯᱟᱭ ᱢᱤᱫᱴᱟᱝ ᱛᱮᱞᱟ ᱵᱤᱱ ᱞᱟᱹᱭ ᱠᱮᱫᱟ᱾ ᱛᱚ ᱢᱮᱱᱠᱷᱟᱱ ᱱᱚᱜᱼᱚᱭ ᱜᱚᱢᱠᱮ, ᱱᱤᱛᱚᱜ ᱡᱟᱦᱟᱸ ᱞᱮᱠᱟ ᱱᱚᱣᱟ ᱠᱟᱛᱷᱟ ᱠᱚᱵᱤᱱ ᱞᱟᱹᱭ ᱥᱚᱫᱚᱨ ᱠᱮᱫᱟ, ᱟᱹᱰᱤ ᱟᱹᱰᱤ ᱥᱟᱨᱦᱟᱣ᱾ ᱟᱨ ᱱᱤᱛᱚᱜ ᱡᱟᱦᱟᱸ ᱞᱮᱠᱟ ᱜᱟᱞᱢᱟᱨᱟᱣ ᱨᱮᱱᱟᱜ ᱢᱩᱪᱟᱹᱫ ᱥᱮᱫ ᱞᱟᱝ ᱦᱮᱡ ᱟᱠᱟᱱᱟ ᱞᱟᱝ, ᱟᱨ ᱛᱮᱦᱮᱧ ᱟᱹᱵᱤᱱᱟᱜ ᱫᱟᱢᱟᱱ ᱚᱠᱛᱚ ᱮᱢ ᱠᱟᱛᱮ ᱱᱚᱣᱟ ᱟᱹᱰᱤ ᱢᱤᱫᱴᱟᱝ ᱡᱟᱦᱟᱸ ᱞᱮᱠᱟ ᱱᱤᱛᱚᱜ ᱵᱚᱱ ᱞᱟᱹᱲᱦᱟᱹᱭ ᱠᱟᱱᱟ ᱴᱩᱨᱜᱟ ᱯᱨᱚᱠᱚᱞᱯᱚ ᱤᱫᱤ ᱠᱟᱛᱮ ᱥᱮ ᱫᱮᱣ ᱪᱟᱯᱟ ᱪᱟᱢᱤ ᱤᱫᱤ ᱠᱟᱛᱮ ᱡᱟᱦᱟᱸ ᱞᱮᱠᱟ ᱵᱚᱱ ᱞᱟᱹᱲᱦᱟᱹᱭ ᱠᱟᱱᱟ, ᱟᱨ ᱱᱚᱣᱟ ᱞᱟᱹᱲᱦᱟᱹᱭ ᱨᱮ ᱟᱯᱮ ᱦᱚᱸ ᱜᱚᱲᱚ ᱜᱚᱯᱚᱲᱚ ᱨᱮ ᱢᱮᱱᱟᱜ ᱯᱮᱭᱟ᱾ ᱟᱫᱚ ᱦᱟᱯᱮᱱ ᱫᱤᱱ ᱨᱮ ᱪᱮᱫ ᱪᱤᱠᱟᱹᱜ ᱠᱟᱱᱟ, ᱱᱚᱣᱟ ᱫᱚ ᱱᱟᱜ ᱧᱮᱞ ᱨᱮᱱᱟᱜ ᱠᱟᱛᱷᱟ ᱠᱟᱱᱟ᱾ ᱟᱨ ᱦᱟᱯᱮᱱ ᱫᱤᱱ ᱨᱮ ᱱᱚᱰᱮ ᱡᱟᱦᱟᱸ ᱵᱤᱨ ᱯᱨᱚᱛᱤᱢᱚᱱᱛᱨᱤ ᱡᱟᱦᱟᱸᱭ ᱫᱚ ᱦᱩᱭᱩᱜ ᱠᱟᱱᱟ ᱥᱟᱱᱛᱟᱲ ᱠᱟᱱ ᱛᱟᱵᱚᱱᱟᱭ, ᱥᱟᱱᱛᱟᱲᱟᱜ ᱤᱫᱤ ᱠᱟᱛᱮ ᱠᱟᱹᱢᱤᱭᱟᱭ ᱥᱮ ᱵᱟᱭ ᱠᱟᱹᱢᱤᱭᱟ, ᱥᱮ ᱥᱟᱱᱛᱟᱲ ᱠᱚ ᱛᱮᱦᱮᱧ ᱡᱟᱦᱟᱸ ᱡᱟᱭᱜᱟ ᱠᱷᱚᱱᱟᱜ ᱠᱚ ᱞᱟᱜᱟ ᱦᱚᱪᱚ ᱠᱮᱫ ᱠᱚᱣᱟ, ᱡᱟᱦᱟᱸ ᱵᱤᱨ ᱠᱷᱚᱱᱟᱜ ᱠᱚ ᱞᱟᱜᱟ ᱦᱚᱪᱚ ᱠᱮᱫ ᱠᱚᱣᱟ, ᱱᱚᱣᱟ ᱫᱚ ᱠᱟᱹᱢᱤᱭᱟᱭ ᱥᱮ ᱵᱟᱭ ᱠᱟᱹᱢᱤᱭᱟ, ᱩᱱᱠᱩ ᱞᱟᱹᱜᱤᱫ ᱠᱟᱹᱢᱤᱭᱟᱭ ᱥᱮ ᱵᱟᱭ ᱠᱟᱹᱢᱤᱭᱟ, ᱚᱱᱟ ᱫᱚ ᱢᱟᱱᱮ ᱦᱟᱯᱮᱱ ᱫᱤᱱ ᱨᱮᱱᱟᱜ ᱠᱟᱛᱷᱟ ᱠᱟᱱᱟ᱾ ᱟᱨ ᱩᱱᱠᱩ ᱡᱩᱫᱤ ᱵᱟᱭ ᱠᱟᱹᱢᱤᱭᱟ, ᱩᱱᱠᱩ ᱪᱮᱫ ᱠᱚ ᱩᱭᱦᱟᱹᱨ ᱵᱷᱟᱵᱽᱱᱟᱭᱮᱫᱟ, ᱱᱚᱣᱟ ᱦᱚᱸ ᱢᱤᱫᱴᱟᱝ ᱦᱟᱯᱮᱱ ᱫᱤᱱ ᱨᱮᱱᱟᱜ ᱠᱟᱛᱷᱟ ᱠᱟᱱᱟ᱾ ᱱᱚᱣᱟ ᱫᱚ ᱱᱟᱜ ᱱᱤᱛᱚᱜ ᱠᱷᱚᱱ ᱫᱚ ᱚᱦᱚ ᱵᱚᱱ ᱞᱟᱹᱭ ᱠᱮᱭᱟ᱾ ᱛᱚ ᱢᱮᱱᱠᱷᱟᱱ ᱛᱮᱦᱮᱧ ᱡᱟᱦᱟᱸ ᱞᱮᱠᱟ ᱫᱟᱢᱟᱱ ᱚᱠᱛᱚ ᱮᱢ ᱠᱟᱛᱮ ᱛᱮᱦᱮᱧ ᱱᱚᱣᱟ ᱟᱢᱟᱜ ᱠᱟᱛᱷᱟᱢ ᱞᱟᱹᱭ ᱥᱚᱫᱚᱨ ᱠᱮᱫ ᱛᱟᱢᱟ, ᱚᱱᱠᱟᱱ ᱚᱱᱟ ᱞᱟᱹᱜᱤᱫ ᱛᱮ ᱟᱞᱮ ᱯᱟᱦᱴᱟ ᱠᱷᱚᱱᱟᱜ ᱡᱚᱦᱟᱨ ᱜᱮ ᱢᱮᱱᱠᱷᱟᱱ᱾ ᱟᱹᱰᱤ ᱟᱭᱢᱟ ᱥᱟᱨᱦᱟᱣ, ᱥᱟᱱᱟᱢ ᱢᱟᱹᱱᱟᱱ ᱜᱚᱢᱠᱮ ᱠᱚ, ᱢᱟᱹᱱ ᱢᱟᱱᱚᱛ ᱡᱚᱦᱟᱨ᱾